ᱥᱟᱱᱟᱢ ᱠᱚᱜᱮ ᱡᱚᱦᱟᱨ ᱜᱮ᱾ ᱦᱮᱸ, ᱡᱚᱦᱟᱨ᱾ ᱟᱫᱚ ᱤᱧᱟᱹᱜ ᱧᱩᱛᱩᱢ ᱫᱚ ᱦᱩᱭᱩᱜ ᱠᱟᱱᱟ ᱨᱟᱭᱟᱱᱟᱛᱷ ᱦᱟᱸᱥᱫᱟ᱾ ᱤᱧ ᱫᱚ ᱥᱤᱞᱫᱟᱹ, ᱡᱷᱟᱲᱜᱨᱟᱢ ᱡᱮᱞᱟ᱾ ᱦᱮᱸ, ᱡᱚᱦᱟᱨ, ᱡᱚᱦᱟᱨ, ᱥᱟᱹᱜᱩᱱ ᱫᱟᱨᱟᱢ, ᱥᱟᱹᱜᱩᱱ ᱡᱚᱦᱟᱨ᱾ ᱟᱪᱪᱷᱟ, ᱟᱪᱪᱷᱟ, ᱟᱫᱚ ᱪᱮᱫ ᱠᱚᱯᱮ ᱜᱟᱞᱢᱟᱨᱟᱣᱮᱫ ᱛᱟᱵᱚᱱᱟ? ᱢᱟ ᱠᱟᱹᱴᱤᱡ ᱤᱧ ᱟᱸᱡᱚᱢ ᱛᱟᱵᱚᱱᱟ ᱛᱟᱦᱞᱮ᱾ ᱜᱟᱞᱢᱟᱨᱟᱣ ᱫᱚ ᱱᱚᱣᱟ ᱠᱚᱜᱮᱞᱮ ᱜᱟᱞᱢᱟᱨᱟᱣᱮᱫ ᱛᱟᱵᱚᱱᱟ, ᱚᱱᱟ ᱡᱚᱱ ᱡᱟᱹᱛᱤ ᱠᱚ ᱥᱟᱶᱛᱮ ᱚᱱᱟ ᱟᱵᱚᱣᱟᱜ ᱥᱟᱹᱨᱤ ᱫᱷᱚᱨᱚᱢ ᱦᱮᱞᱢᱮᱞ ᱠᱚ᱾ ᱟᱞᱮ ᱢᱟᱞᱮ ᱦᱩᱭᱩᱜ ᱠᱟᱱ ᱛᱟᱵᱚᱱᱟ ᱢᱟᱞᱫᱟ, ᱟᱨ ᱢᱤᱫᱴᱮᱡ ᱜᱚᱝᱠᱮ ᱢᱮᱱᱟᱭᱟ ᱩᱛᱛᱚᱨ ᱫᱤᱱᱟᱡᱽᱯᱩᱨ ᱥᱮ ᱫᱚᱠᱠᱷᱤᱱ ᱫᱤᱱᱟᱡᱽᱯᱩᱨ ᱨᱮ ᱦᱩᱭᱩᱜ ᱠᱟᱱ ᱛᱟᱵᱚᱱᱟ᱾ ᱩᱛᱛᱚᱨ ᱫᱤᱱᱟᱡᱽᱯᱩᱨ᱾ ᱟᱪᱪᱷᱟ, ᱟᱪᱪᱷᱟ᱾ ᱩᱛᱛᱚᱨ ᱫᱤᱱᱟᱡᱽᱯᱩᱨ, ᱟᱞᱮ ᱫᱚ ᱩᱛᱛᱚᱨ ᱵᱚᱝᱜᱚ ᱞᱮ ᱦᱩᱭᱩᱜ ᱠᱟᱱᱟ᱾ ᱟᱫᱚ ᱩᱛᱛᱚᱨ ᱵᱚᱝᱜᱚ ᱥᱚᱸᱜᱮ ᱢᱚᱦᱟᱫᱮᱵ ᱜᱚᱝᱠᱮ ᱥᱚᱸᱜᱮ ᱞᱤᱧ ᱟᱫ ᱢᱮᱱᱟᱜᱼᱟ, ᱟᱫᱚ ᱩᱱᱤ ᱥᱚᱸᱜᱮ ᱞᱮ ᱨᱚᱯᱚᱲ ᱠᱟᱱᱟ᱾ ᱛᱚ ᱦᱚᱸᱜᱼᱚᱭ ᱡᱮ ᱡᱚᱱ ᱡᱟᱹᱛᱤ ᱱᱤᱭᱮᱛᱮ ᱟᱹᱰᱤ ᱠᱟᱡᱟᱠ ᱵᱷᱟᱭᱨᱟᱞ ᱠᱟᱱᱟ, ᱟᱨ ᱫᱚᱥᱟᱨ ᱫᱚ ᱦᱩᱭᱩᱜ ᱠᱟᱱᱟ ᱡᱮ ᱥᱟᱹᱨᱤ ᱫᱷᱚᱨᱚᱢ ᱦᱮᱞᱢᱮᱞ ᱥᱟᱯᱲᱟᱣ ᱞᱮ ᱠᱩᱨᱩᱢᱩᱴᱩᱭᱮᱫᱟ ᱟᱞᱮ ᱱᱚᱛᱮ ᱩᱛᱛᱚᱨ ᱵᱚᱝᱜᱚ ᱥᱮᱫ ᱦᱚᱸ, ᱱᱚᱣᱟ ᱠᱚ ᱤᱫᱤ ᱛᱮᱜᱮ ᱟᱞᱳᱪᱚᱱᱟ ᱫᱚ ᱦᱩᱭᱩᱜ ᱠᱟᱱᱟ᱾ ᱚ, ᱟᱪᱪᱷᱟ, ᱟᱪᱪᱷᱟ᱾ ᱵᱟᱦ᱾ ᱟᱫᱚ ᱚᱱᱛᱮ ᱫᱚ ᱜᱚᱝᱠᱮ ᱠᱚ, ᱪᱮᱫ ᱞᱮᱠᱟ ᱢᱟᱱᱮ ᱤᱭᱟᱹ ᱠᱚᱫᱚ ᱱᱟᱦᱟᱜ ᱠᱚ ᱤᱭᱟᱹᱭᱮᱫ ᱛᱟᱵᱚᱱᱟ, ᱞᱟᱹᱭ ᱵᱟᱲᱟᱭᱮᱫ ᱛᱟᱵᱚᱱᱟ ᱠᱚ? ᱫᱷᱚᱨᱚᱢ ᱠᱚᱨᱮᱱᱟᱜ ᱡᱟᱦᱟᱱᱟᱜ ᱠᱚ ᱚᱱᱠᱟ ᱠᱚ ᱞᱟᱹᱭ ᱵᱟᱲᱟᱭᱮᱫᱟ? ᱢᱟᱱᱮ ᱫᱷᱚᱨᱚᱢ ᱠᱚᱨᱮᱱᱟᱜ ᱫᱚ ᱟᱹᱞᱤᱧ ᱥᱟᱯᱷᱟ ᱥᱟᱹᱯᱷᱤ ᱞᱤᱧ ᱞᱟᱹᱭ ᱟᱵᱮᱱᱟ᱾ ᱦᱮᱸ᱾ ᱵᱩᱡᱷᱟᱹᱣ? ᱚᱱᱟ ᱛᱮᱜᱮ ᱟᱹᱞᱤᱧ ᱫᱚ ᱢᱟᱱᱮ ᱨᱟᱸᱜᱟᱣ ᱦᱚᱸᱠᱚ ᱨᱟᱸᱜᱟᱣ ᱞᱤᱧᱟ, ᱟᱫᱚᱢ ᱦᱚᱲ ᱫᱚ ᱢᱚᱡᱽ ᱦᱚᱸ ᱢᱚᱡᱽ ᱠᱚ ᱞᱮᱠᱷᱟ ᱞᱤᱧᱟ᱾ ᱟᱪᱪᱷᱟ᱾ ᱪᱮᱫ ᱞᱮᱠᱟᱛᱮ? ᱢᱟᱱᱮ ᱱᱚᱜᱼᱚᱭ ᱡᱮ ᱟᱯᱮ ᱫᱚᱠᱠᱷᱤᱱ ᱵᱚᱝᱜᱚ ᱥᱟᱹᱨᱤ ᱫᱷᱚᱨᱚᱢ ᱯᱮ ᱜᱩᱴ ᱜᱩᱰᱟᱹᱣ ᱟᱠᱟᱫ ᱛᱟᱵᱚᱱᱟ᱾ ᱟᱪᱪᱷᱟ᱾ ᱱᱚᱜᱼᱚᱭ ᱡᱮ ᱢᱚᱬᱮ ᱯᱚᱱᱚᱛ ᱨᱮᱵᱚᱱ ᱞᱟᱹᱭᱮᱫ ᱠᱟᱱᱟ ᱟᱹᱫᱤᱵᱟᱹᱥᱤ ᱥᱟᱱᱛᱟᱲ ᱡᱟᱹᱥᱛᱤ ᱰᱷᱮᱨ ᱢᱮᱱᱟᱜ ᱵᱚᱱᱟ᱾ ᱠᱤᱱᱛᱩ ᱚᱱᱟ ᱛᱟᱞᱟᱨᱮ ᱧᱮᱞᱚᱜ ᱠᱟᱱᱟ ᱳᱭᱮᱥᱴ ᱵᱮᱝᱜᱚᱞ, ᱫᱚᱠᱠᱷᱤᱱ ᱵᱚᱝᱜᱚ ᱨᱮᱜᱮ ᱥᱟᱹᱨᱤ ᱫᱷᱚᱨᱚᱢ ᱫᱚ ᱡᱟᱹᱥᱛᱤ ᱠᱚ ᱜᱩᱴ ᱜᱩᱰᱟᱹᱣᱮᱫᱼᱟ ᱥᱮ ᱥᱚᱝᱠᱷᱟ ᱡᱟᱹᱥᱛᱤ ᱢᱮᱱᱟᱜ ᱟᱠᱟᱫ ᱠᱚᱣᱟ᱾ ᱠᱤᱱᱛᱩ ᱥᱚᱝᱠᱷᱟ ᱞᱮᱠᱟ ᱛᱮᱫᱚ ᱟᱞᱮ ᱦᱚᱸ ᱠᱟᱱᱟᱞᱮ ᱥᱟᱱᱛᱟᱲ ᱟᱨ ᱥᱟᱹᱨᱤ ᱫᱷᱚᱨᱚᱢ ᱦᱚᱲ ᱠᱟᱱ ᱜᱮᱭᱟᱞᱮ ᱟᱞᱮ ᱦᱚᱸ᱾ ᱠᱤᱱᱛᱩ ᱦᱚᱸᱜᱼᱚᱭ ᱡᱮ ᱟᱞᱮ ᱵᱟᱞᱮ ᱵᱟᱰᱟᱭ, ᱟᱨ ᱦᱚᱸᱜᱼᱚᱭ ᱡᱮ ᱟᱞᱮ ᱛᱟᱞᱟᱨᱮ ᱚᱠᱚᱭ ᱠᱚᱠᱚ ᱵᱟᱰᱟᱭ, ᱵᱟᱰᱟᱭ ᱠᱚᱨᱛᱮ ᱜᱤᱭᱮ ᱟᱞᱮ ᱛᱟᱞᱟᱨᱮ ᱯᱨᱚᱪᱟᱨ ᱵᱟᱹᱱᱩᱜᱼᱟ, ᱚᱵᱷᱤᱡᱟᱱ ᱵᱟᱹᱱᱩᱜᱼᱟ, ᱦᱮᱞᱢᱮᱞ ᱵᱟᱹᱱᱩᱜᱼᱟ᱾ ᱚᱱᱟ ᱞᱮᱠᱟ ᱛᱮᱜᱮ ᱟᱞᱮ ᱱᱚᱛᱮ ᱫᱚ ᱫᱷᱚᱨᱚᱢ ᱫᱚ ᱥᱟᱹᱨᱤ ᱫᱷᱚᱨᱚᱢ ᱞᱮᱠᱟ ᱛᱮᱫᱚ ᱦᱟᱸᱜ ᱯᱨᱚᱪᱟᱨ ᱯᱨᱚᱥᱟᱨ ᱫᱚ ᱟᱹᱰᱤ ᱠᱚᱢᱟᱣ ᱜᱮᱭᱟ᱾ ᱟᱪᱪᱷᱟ᱾ ᱢᱤᱫ ᱠᱟᱛᱷᱟ᱾ ᱟᱨ ᱫᱚᱥᱟᱨ ᱠᱟᱛᱷᱟ ᱫᱚ ᱦᱩᱭᱩᱜ ᱠᱟᱱᱟ, ᱡᱟᱦᱟᱸ ᱫᱚ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ, ᱵᱩᱡᱷᱟᱹᱣ? ᱩᱱᱤ ᱫᱚ ᱟᱞᱮ ᱱᱚᱛᱮ ᱫᱚ ᱯᱩᱭᱞᱩᱭ ᱵᱚᱞᱚ ᱟᱠᱟᱱᱟ ᱫᱷᱚᱨᱚᱢ ᱞᱮᱠᱟ ᱛᱮᱫᱚ᱾ ᱟᱪᱪᱷᱟ᱾ ᱪᱮᱫ ᱞᱮᱠᱟ ᱯᱩᱭᱞᱩᱭ ᱵᱚᱞᱚ ᱟᱠᱟᱱᱟ? ᱡᱮ ᱱᱚᱝᱠᱟᱭ ᱵᱚᱞᱚ ᱟᱠᱟᱱ ᱛᱟᱵᱚᱱᱟ ᱜᱚᱝᱠᱮ, ᱡᱮ ᱟᱞᱮ ᱥᱟᱱᱛᱟᱲ ᱫᱚ ᱫᱷᱚᱨᱚᱢ ᱧᱩᱛᱩᱢ ᱫᱚ ᱵᱟᱝᱞᱮ ᱵᱟᱰᱟᱭ ᱠᱟᱱ ᱛᱟᱦᱮᱱᱟ, ᱱᱚᱛᱮᱱ ᱠᱚᱫᱚ᱾ ᱵᱟᱞᱮ ᱵᱟᱰᱟᱭ ᱠᱟᱱ ᱛᱟᱦᱮᱱᱟ᱾ ᱪᱮᱫᱟᱜ ᱵᱟᱞᱮ ᱵᱟᱰᱟᱭ ᱠᱟᱱ ᱛᱟᱦᱮᱱᱟ? ᱟᱞᱮ ᱫᱚ ᱥᱟᱱᱛᱟᱲᱟᱜ ᱤᱛᱤᱦᱟᱥ ᱵᱟᱞᱮ ᱵᱟᱰᱟᱭᱟ, ᱱᱟᱜᱟᱢ ᱵᱟᱞᱮ ᱵᱟᱰᱟᱭᱟ, ᱠᱷᱟᱹᱞᱤ ᱞᱮ ᱵᱟᱰᱟᱭᱟ ᱡᱮ ᱟᱵᱚ ᱫᱚᱵᱚᱱ ᱵᱤᱫᱤᱱ ᱫᱷᱚᱨᱚᱢ ᱠᱟᱱᱟ᱾ ᱟᱪᱪᱷᱟ᱾ ᱢᱚᱦᱟᱫᱮᱵ ᱜᱚᱢᱠᱮ ᱵᱟᱰᱟᱭ ᱜᱮᱭᱟ, ᱱᱚᱛᱮ ᱦᱮᱡ ᱵᱟᱲᱟ ᱟᱠᱟᱱ ᱜᱮᱭᱟ᱾ ᱟᱞᱮ ᱫᱚᱞᱮ ᱦᱩᱭᱩᱜ ᱠᱟᱱᱟ ᱵᱚᱞᱮ ᱵᱤᱱᱤᱱ ᱫᱷᱚᱨᱚᱢ ᱦᱚᱲ᱾ ᱟᱨ ᱫᱷᱚᱨᱚᱢ ᱫᱚᱞᱮ ᱚᱞ ᱵᱟᱲᱟᱭᱮᱫ ᱛᱟᱦᱮᱱᱟ ᱠᱟᱜᱚᱡᱽ ᱠᱚᱞᱚᱢ ᱨᱮᱫᱚ ᱦᱤᱱᱫᱩ ᱫᱷᱚᱨᱚᱢ᱾ ᱵᱩᱡᱽ ᱠᱮᱫᱟᱢ? ᱟᱨ ᱡᱟᱦᱟᱸᱭ ᱠᱚ ᱪᱟᱞᱟᱣ ᱠᱟᱱᱟ ᱠᱷᱨᱤᱥᱴᱟᱱ, ᱩᱱᱠᱩ ᱫᱚ ᱠᱷᱨᱤᱥᱴᱟᱱ ᱫᱷᱚᱨᱚᱢ ᱜᱮᱠᱚ ᱚᱞ ᱮᱫᱟ᱾ ᱠᱤᱱᱛᱩ ᱱᱚᱜᱼᱚᱭ ᱡᱮ ᱱᱤᱭᱟᱹ ᱛᱟᱞᱟᱨᱮ ᱟᱞᱮ ᱡᱮ ᱱᱚᱛᱮ ᱢᱟᱞᱫᱟ, ᱩᱛᱛᱚᱨ ᱵᱚᱝᱜᱚ, ᱟᱞᱮ ᱱᱟᱜᱟᱢ ᱵᱟᱞᱮ ᱵᱟᱰᱟᱭ, ᱤᱛᱤᱦᱟᱥ ᱵᱟᱞᱮ ᱵᱟᱰᱟᱭ, ᱠᱟᱹᱦᱱᱤ ᱵᱟᱞᱮ ᱵᱟᱰᱟᱭ, ᱟᱵᱚ ᱟᱹᱨᱤᱪᱟᱹᱞᱤ ᱪᱮᱫ, ᱟᱵᱚᱣᱟᱜ ᱢᱟ ᱟᱵᱚᱣᱟᱜ ᱠᱟᱱ ᱜᱮ, ᱠᱤᱱᱛᱩ ᱫᱷᱚᱨᱚᱢ ᱧᱩᱛᱩᱢ ᱫᱚ ᱪᱮᱫ ᱠᱟᱱᱟ, ᱥᱚᱴᱷᱤᱠ ᱫᱷᱚᱨᱚᱢ ᱧᱩᱛᱩᱢ ᱫᱚ ᱪᱮᱫ ᱠᱟᱱᱟ, ᱡᱮ ᱵᱤᱫᱤᱱ ᱫᱚ ᱵᱤᱫᱤᱱ, ᱵᱤᱫᱤᱱ ᱫᱚ ᱚᱠᱟ ᱠᱷᱚᱱ ᱦᱮᱡ ᱮᱱᱟ, ᱪᱮᱫᱟᱜ ᱦᱮᱡ ᱮᱱᱟ, ᱚᱠᱚᱭ ᱧᱩᱛᱩᱢ ᱠᱮᱫᱟ, ᱚᱠᱟ ᱞᱮᱠᱟᱛᱮ ᱦᱮᱡ ᱮᱱᱟ, ᱱᱚᱣᱟ ᱠᱚ ᱠᱩᱠᱞᱤ ᱢᱟ ᱵᱟᱹᱱᱩᱜ, ᱠᱷᱟᱹᱞᱤ ᱚᱱᱛᱚᱨ ᱨᱮᱜᱮ ᱢᱮᱱᱟᱜᱼᱟ᱾ ᱠᱤᱱᱛᱩ ᱯᱟᱲᱦᱟᱜ ᱛᱮᱦᱚᱸ ᱵᱟᱰᱟᱭ ᱛᱮᱦᱚᱸ ᱵᱟᱞᱮ ᱵᱟᱰᱟᱭᱟ, ᱚᱱᱠᱟ ᱯᱩᱨᱩᱫᱷᱩᱞ ᱦᱚᱸ ᱵᱟᱹᱱᱩᱜ ᱠᱚᱣᱟ, ᱜᱚᱢᱠᱮ ᱠᱚᱦᱚᱸ ᱵᱟᱹᱱᱩᱜ ᱠᱚᱣᱟ, ᱢᱟᱹᱡᱷᱤ ᱦᱟᱲᱟᱢ ᱦᱚᱸ ᱵᱟᱹᱱᱩᱜ ᱠᱟᱜ ᱠᱚᱣᱟ, ᱯᱟᱨᱜᱟᱱᱟ ᱦᱚᱸ ᱵᱟᱹᱱᱩᱜ ᱠᱟᱜ ᱠᱚᱣᱟ, ᱚᱠᱚᱭ ᱴᱷᱮᱱ ᱠᱷᱚᱱ ᱪᱮᱫ ᱮᱢ ᱪᱮᱫᱟ? ᱟᱨ ᱟᱞᱮ ᱥᱮᱫ ᱢᱟ ᱵᱳᱭ ᱠᱤᱛᱟᱹᱵ ᱦᱚᱸ ᱱᱚᱛᱮ ᱟᱯᱮ ᱞᱮᱠᱟ ᱵᱟᱝ ᱠᱤᱨᱤᱧ ᱟᱹᱠᱷᱨᱤᱧᱚᱜᱼᱟ᱾ ᱠᱤᱛᱟᱹᱵ ᱟᱯᱮ ᱫᱚᱠᱠᱷᱤᱱ ᱵᱚᱝᱜᱚ ᱥᱮᱫ ᱜᱮ ᱡᱟᱹᱥᱛᱤ ᱠᱤᱛᱟᱹᱵ ᱠᱚᱦᱚᱸ ᱧᱟᱢᱚᱜᱼᱟ᱾ ᱟᱫᱚ ᱚᱱᱟ ᱞᱮᱠᱟᱛᱮ ᱟᱞᱮ ᱫᱚ ᱱᱚᱛᱮ ᱫᱚ ᱯᱟᱲᱦᱟᱜ ᱛᱮᱦᱚᱸ ᱠᱚᱢ ᱡᱩᱨᱤ, ᱵᱟᱰᱟᱭ ᱛᱮᱦᱚᱸ ᱠᱚᱢ ᱡᱩᱨᱤ, ᱡᱚᱛᱚ ᱛᱮᱜᱮ ᱠᱚᱢ ᱡᱩᱨᱤ᱾ ᱠᱤᱱᱛᱩ ᱦᱚᱸᱜᱼᱚᱭ ᱡᱮ ᱥᱚᱨᱠᱟᱨ ᱱᱩᱭ ᱵᱚᱞᱚᱭᱮᱱ, ᱠᱤᱱᱛᱩ ᱱᱟᱣᱟ ᱜᱮ ᱦᱚᱲᱞᱮ ᱵᱟᱰᱟᱭ ᱠᱮᱫᱟ ᱡᱮ ᱟᱹᱫᱤᱵᱟᱹᱥᱤᱭᱟᱜ ᱫᱷᱚᱨᱚᱢ ᱥᱮ ᱟᱵᱚ ᱥᱟᱱᱛᱟᱲᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱠᱤᱱᱛᱩ ᱟᱞᱮ ᱚᱱᱟ ᱦᱚᱸ ᱵᱟᱞᱮ ᱵᱤᱪᱟᱹᱨ ᱠᱟᱜ ᱛᱟᱦᱮᱱᱟ᱾ ᱵᱤᱪᱟᱹᱨ ᱫᱚ ᱪᱮᱫ? ᱡᱟᱦᱟᱸᱭ ᱠᱚ ᱞᱤᱰᱟᱨ ᱠᱚ ᱛᱤᱸᱜᱩᱭᱮᱱᱟ ᱥᱮᱸᱜᱮᱞ ᱚᱵᱷᱤᱡᱟᱱ ᱨᱮ, ᱩᱱᱠᱩ ᱠᱚ ᱞᱟᱹᱭ ᱟᱞᱮ ᱠᱟᱱᱟ ᱡᱮ ᱟᱵᱚᱣᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ᱾ ᱠᱤᱱᱛᱩ ᱟᱞᱮ ᱫᱚ ᱵᱟᱞᱮ ᱵᱟᱰᱟᱭ ᱠᱟᱱ ᱛᱟᱦᱮᱱᱟ ᱡᱮ ᱥᱟᱨᱱᱟ ᱫᱚ ᱤᱭᱟᱹᱣᱟᱜ ᱠᱟᱱᱟ, ᱢᱩᱱᱰᱟᱹᱣᱟᱜ ᱠᱟᱱᱟ᱾ ᱵᱩᱡᱽ ᱠᱮᱫᱟᱢ? ᱢᱩᱱᱰᱟᱹᱣᱟᱜ ᱠᱟᱱᱟ, ᱟᱞᱮ ᱢᱟ ᱵᱟᱞᱮ ᱵᱟᱰᱟᱭ, ᱠᱟᱨᱚᱱ ᱟᱞᱮ ᱢᱟ ᱚᱱᱫᱷᱚ ᱵᱷᱚᱠᱛᱚ ᱞᱮᱠᱟ ᱚᱠᱟᱴᱟᱜ ᱠᱚ ᱞᱟᱹᱭᱫᱟ ᱚᱱᱟ ᱜᱮᱛᱚ ᱥᱟᱹᱨᱤ, ᱟᱢ ᱢᱟ ᱵᱟᱢ ᱵᱟᱰᱟᱭ᱾ ᱵᱟᱰᱟᱭ ᱛᱟᱦᱮᱱᱟ ᱛᱚᱵᱮ ᱛᱚ ᱠᱩᱠᱞᱤ ᱫᱚ ᱦᱤᱡᱩᱜᱼᱟ᱾ ᱦᱮᱸ? ᱟᱫᱚ ᱵᱟᱰᱟᱭ ᱵᱟᱹᱱᱩᱜ ᱛᱟᱞᱮᱭᱟ, ᱵᱤᱪᱟᱹᱨ ᱵᱟᱹᱱᱩᱜ ᱛᱟᱞᱮᱭᱟ, ᱚᱠᱟ ᱠᱚ ᱞᱟᱹᱭ ᱟᱞᱮ ᱠᱟᱱᱟ ᱚᱱᱟᱜᱮ ᱠᱟᱬᱟ ᱯᱚᱛᱟᱢ ᱞᱮᱠᱟᱞᱮ ᱯᱟᱹᱛᱭᱟᱹᱣᱟᱜ ᱠᱟᱱᱟ᱾ ᱛᱚᱠᱷᱚᱱ ᱡᱚᱠᱷᱚᱱ ᱥᱟᱨᱱᱟ, ᱥᱟᱨᱱᱟ, ᱥᱟᱨᱱᱟ ᱡᱚᱠᱷᱚᱱ ᱩᱛᱛᱚᱨ ᱵᱚᱝᱜᱚ ᱜᱩᱡ ᱜᱩᱰᱟᱹᱣ ᱮᱱᱟ, ᱛᱚᱠᱷᱚᱱ ᱫᱚ ᱠᱤᱱᱛᱩ ᱦᱚᱲ ᱠᱚ ᱵᱟᱰᱟᱭ ᱠᱮᱫᱟ ᱡᱮ ᱟᱵᱚ ᱟᱹᱫᱤᱵᱟᱹᱥᱤ ᱥᱮ ᱥᱟᱱᱛᱟᱲᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ᱾ ᱵᱩᱡᱽ ᱠᱮᱫᱟᱢ? ᱤᱧ ᱦᱚᱸ ᱠᱤᱱᱛᱩ ᱥᱟᱯᱳᱨᱴ ᱤᱧ ᱛᱟᱦᱮᱸ ᱠᱟᱱᱟ ᱥᱟᱨᱱᱟ᱾ ᱟᱪᱪᱷᱟ᱾ ᱤᱧ ᱫᱚ ᱵᱟᱹᱧ ᱪᱩᱠᱩᱜ ᱠᱟᱱᱟ᱾ ᱤᱧ ᱦᱚᱧ ᱛᱟᱦᱮᱸ ᱠᱟᱱ ᱛᱟᱵᱚᱱᱟ᱾ ᱤᱧ ᱦᱚᱧ ᱡᱤᱱᱫᱟᱵᱟᱫ ᱠᱟᱜᱼᱟ ᱥᱟᱨᱱᱟ ᱫᱷᱚᱨᱚᱢ ᱡᱤᱛᱠᱟᱹᱨ᱾ ᱢᱚᱦᱟᱫᱮᱵ ᱜᱚᱢᱠᱮ ᱛᱟᱹᱞᱤᱧ ᱫᱚᱞᱤᱧ ᱯᱷᱟᱭᱴᱤᱝ ᱵᱟᱲᱟ ᱟᱠᱟᱱᱟ᱾ ᱠᱩᱞᱤᱭᱮ ᱵᱮᱱ᱾ ᱟᱪᱪᱷᱟ᱾ ᱯᱷᱟᱭᱴᱤᱝ ᱵᱟᱲᱟ ᱟᱠᱟᱱᱟᱞᱤᱧ᱾ ᱟᱫᱚ ᱚᱱᱠᱟ ᱯᱷᱟᱭᱴᱤᱝ ᱫᱚ ᱵᱟᱝ, ᱢᱚᱡᱽ ᱢᱚᱡᱽ ᱛᱮᱜᱮ ᱯᱷᱟᱭᱴᱤᱝ᱾ ᱢᱚᱡᱽ ᱢᱚᱡᱽ ᱛᱮᱜᱮ, ᱦᱮᱸ, ᱦᱮᱸ᱾ ᱦᱮᱸ, ᱦᱮᱸ, ᱦᱮᱸ᱾ ᱵᱩᱡᱷᱟᱹᱣ? ᱦᱮᱸ᱾ ᱡᱮ ᱚᱱᱠᱟ ᱫᱚ ᱯᱷᱟᱭᱴᱤᱝ ᱫᱚ ᱵᱟᱝ ᱛᱟᱦᱮᱸ ᱠᱟᱱᱟ ᱞᱟᱦᱟ ᱧᱚᱜ ᱫᱚ᱾ ᱦᱮᱸ᱾ ᱱᱤᱛᱚᱜ ᱮᱢᱚᱱ ᱵᱷᱤᱛᱨᱤ ᱵᱟᱦᱮᱨ ᱡᱚᱛᱚ ᱯᱷᱟᱭᱴᱤᱝᱚᱜ ᱠᱟᱱᱟ᱾ ᱟᱫᱚ ᱚᱱᱮ ᱚᱱᱠᱟᱱᱟᱜ ᱟᱞᱮᱭᱟᱜ ᱯᱚᱨᱤᱥᱛᱷᱤᱛᱤ ᱛᱟᱦᱮᱸ ᱠᱟᱱᱟ᱾ ᱡᱚᱠᱷᱚᱱ ᱟᱞᱮ ᱞᱮ ᱧᱮᱞ ᱠᱮᱫᱟ ᱜᱚᱝᱠᱮ, ᱡᱮ ᱟᱯᱮ ᱫᱚᱠᱠᱷᱤᱱ ᱵᱚᱝᱜᱚ ᱯᱮ ᱞᱟᱹᱭ ᱠᱮᱫᱟ ᱡᱮ ᱥᱟᱱᱛᱟᱲᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱵᱩᱡᱷᱟᱹᱣ? ᱥᱟᱱᱛᱟᱲᱟᱜ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ᱾ ᱛᱟᱦᱚᱞᱮ ᱦᱚᱸᱜᱼᱚᱭ ᱡᱮ ᱩᱛᱛᱚᱨ ᱵᱚᱝᱜᱚ ᱫᱚᱠᱠᱷᱤᱱ ᱵᱚᱝᱜᱚ ᱟᱞᱟᱜᱽ ᱟᱞᱟᱜᱽ ᱟᱸᱡᱚᱢᱚᱜ ᱠᱟᱱᱟ, ᱡᱷᱟᱲᱠᱷᱚᱸᱰ ᱨᱮᱱ ᱦᱚᱲ ᱦᱮᱡ ᱠᱟᱛᱮ ᱱᱚᱰᱮ ᱠᱚ ᱞᱟᱹᱭᱟᱫ ᱵᱚᱱᱟ ᱥᱟᱨᱱᱟᱭᱟᱜ, ᱟᱨ ᱟᱵᱚ ᱳᱭᱮᱥᱴ ᱵᱮᱝᱜᱚᱞ ᱨᱮᱱ ᱜᱮ ᱫᱚᱠᱠᱷᱤᱱ ᱵᱚᱝᱜᱚ ᱠᱚ ᱞᱟᱹᱞᱟᱹᱭ ᱠᱟᱱᱟ ᱥᱟᱱᱛᱟᱲᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱛᱚᱠᱷᱚᱱ ᱜᱮ ᱟᱞᱮ ᱫᱚ ᱛᱚᱛᱛᱷᱚ ᱥᱮᱸᱫᱽᱨᱟ ᱞᱮ ᱮᱦᱚᱵ ᱮᱱᱟ ᱠᱚᱭᱮᱠᱴᱤ ᱠᱚᱲᱟ ᱠᱚ᱾ ᱟᱪᱪᱷᱟ᱾ ᱡᱮ ᱥᱟᱨᱱᱟ ᱨᱮᱭᱟᱜ ᱵᱚᱱ ᱧᱮᱞ ᱠᱟᱜ ᱜᱮ ᱟᱨ ᱱᱚᱣᱟ ᱥᱟᱹᱨᱤ ᱨᱮᱭᱟᱜ ᱛᱚᱛᱛᱷᱚ ᱵᱚᱱ ᱧᱮᱞ ᱠᱟᱜ ᱜᱮ, ᱚᱠᱟᱴᱟᱜ ᱥᱚᱴᱷᱤᱠ ᱠᱟᱱᱟ᱾ ᱚᱠᱟᱴᱟᱜ ᱥᱚᱴᱷᱤᱠ ᱠᱟᱱᱟ, ᱴᱷᱤᱠ᱾ ᱦᱳᱭ, ᱱᱚᱰᱮ ᱠᱚ ᱞᱟᱹᱭᱫᱟ ᱟᱹᱫᱤᱵᱟᱹᱥᱤᱭᱟᱜ ᱫᱷᱚᱨᱚᱢ ᱦᱩᱭᱩᱜ ᱠᱟᱱᱟ ᱥᱟᱨᱱᱟ, ᱟᱨ ᱱᱚᱰᱮ ᱠᱚ ᱞᱟᱹᱭᱫᱟ ᱥᱟᱱᱛᱟᱲᱟᱜ ᱫᱷᱚᱨᱚᱢ ᱦᱩᱭᱩᱜ ᱠᱟᱱᱟ ᱥᱟᱹᱨᱤ᱾ ᱛᱟᱦᱞᱮ ᱤᱧ ᱢᱟᱧ ᱥᱟᱱᱛᱟᱲ ᱠᱟᱱᱟ, ᱛᱟᱦᱞᱮ ᱥᱟᱱᱛᱟᱲᱟᱜ ᱯᱳᱭᱞᱳᱧ ᱧᱮᱞ ᱠᱟᱜ ᱜᱮ᱾ ᱟᱫᱚᱞᱮ ᱧᱮᱞ ᱠᱮᱫᱟ ᱡᱚᱢᱥᱤᱢ ᱵᱤᱱᱛᱤ᱾ ᱡᱚᱢᱥᱤᱢ ᱵᱤᱱᱛᱤ ᱯᱟᱲᱦᱟᱣ ᱠᱮᱫ ᱵᱟᱫ ᱟᱞᱮ ᱟᱭᱢᱟ ᱠᱤᱪᱷᱩ ᱞᱮ ᱧᱮᱞ ᱠᱮᱫᱟ, ᱟᱵᱚᱣᱟᱜ ᱥᱟᱹᱨᱤ ᱫᱷᱚᱨᱚᱢ ᱫᱚ ᱟᱵᱚᱣᱟᱜ ᱠᱟᱱ ᱜᱮᱭᱟ᱾ ᱵᱩᱡᱷᱟᱹᱣ? ᱛᱚᱠᱷᱚᱱ ᱚᱸᱰᱮ ᱞᱮ ᱧᱮᱞ ᱠᱮᱫᱟ, ᱵᱟᱝ, ᱮᱠᱫᱚᱢ ᱱᱚᱣᱟ ᱫᱚ ᱡᱚᱛᱷᱟᱛ ᱜᱮᱠᱚ ᱞᱟᱹᱭᱫᱟ ᱱᱚᱣᱟ ᱫᱚᱠᱠᱷᱤᱱ ᱵᱚᱝᱜᱚ ᱨᱮᱱ ᱜᱚᱝᱠᱮ ᱠᱚᱫᱚ᱾ ᱤᱱᱟᱹ ᱠᱤ ᱵᱟᱫ ᱟᱞᱮ ᱞᱮ ᱧᱮᱞ ᱮᱫᱟ, ᱟᱪᱪᱷᱟ, ᱥᱟᱨᱱᱟ ᱵᱚᱱ ᱧᱮᱞ ᱠᱟᱜ ᱜᱮ᱾ ᱩᱱᱠᱩ ᱥᱟᱨᱱᱟ ᱨᱮᱱᱟᱜ ᱛᱚᱛᱛᱷᱚ ᱞᱮ ᱧᱮᱞ ᱮᱫᱟ, ᱠᱤᱱᱛᱩ ᱵᱮᱥ ᱴᱷᱤᱠ ᱵᱟᱝ ᱧᱮᱞᱚᱜ ᱠᱟᱱᱟ᱾ ᱪᱮᱫ ᱞᱮᱠᱟ ᱵᱮᱥ ᱴᱷᱤᱠ ᱵᱟᱝ ᱧᱮᱞᱚᱜ ᱠᱟᱱᱟ? ᱡᱟᱦᱟᱸ ᱫᱚ ᱯᱩᱭᱞᱩ ᱦᱤᱛᱟᱹᱞ ᱛᱟᱦᱮᱸ ᱠᱟᱱᱟ᱾ ᱟᱞᱮ ᱨᱮᱱ ᱢᱤᱫᱴᱮᱡ ᱜᱚᱝᱠᱮ ᱡᱮ ᱛᱟᱦᱮᱸ ᱠᱟᱱᱟ, ᱩᱱᱤ ᱢᱤᱫᱴᱮᱱ ᱵᱳᱭ ᱮ ᱠᱤᱨᱤᱧ ᱧᱟᱢ ᱞᱮᱫᱟ, ᱦᱤᱛᱟᱹᱞ᱾ ᱠᱤᱱᱛᱩ ᱦᱤᱛᱟᱹᱞ ᱨᱮᱞᱮ ᱯᱟᱲᱦᱟᱣ ᱠᱮᱫᱟ, ᱪᱮᱫ ᱥᱟᱨᱱᱟ ᱫᱷᱚᱨᱚᱢ ᱚᱞ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱨ ᱡᱮ ᱱᱚᱜᱼᱚᱭ ᱟᱵᱚ ᱟᱹᱫᱤᱵᱟᱹᱥᱤ ᱥᱮ ᱟᱹᱨᱤᱪᱟᱹᱞᱤ ᱞᱮᱠᱟᱛᱮ ᱡᱟᱦᱟᱸ ᱥᱟᱱᱛᱟᱲ ᱵᱚᱱ ᱞᱟᱹᱭᱮᱫ ᱠᱟᱱᱟ, ᱥᱟᱱᱛᱟᱲ ᱞᱮᱠᱟᱛᱮ ᱱᱤᱭᱚᱢ ᱠᱟᱹᱱᱩᱱ ᱟᱹᱨᱤᱪᱟᱹᱞᱤ ᱥᱤᱥᱴᱮᱢ ᱪᱮᱫ ᱜᱮ ᱚᱞ ᱵᱟᱹᱱᱩᱜᱼᱟ᱾ ᱠᱷᱟᱹᱞᱤ ᱵᱚᱸᱜᱟ ᱵᱩᱨᱩᱣᱟᱜ ᱥᱮᱨᱮᱧ ᱠᱚᱜᱮ ᱚᱞ ᱢᱮᱱᱟᱜᱼᱟ, ᱦᱟᱱᱟ ᱱᱚᱣᱟ, ᱠᱤᱱᱛᱩ ᱵᱟᱹᱱᱩᱜᱼᱟ ᱪᱮᱫ ᱦᱚᱸ᱾ ᱛᱟᱦᱚᱞᱮ ᱱᱚᱰᱮ ᱧᱮᱞᱚᱜ ᱠᱟᱱᱟ, ᱱᱩᱭ ᱫᱚ ᱯᱷᱚᱠ ᱦᱤᱛᱟᱹᱞ ᱠᱟᱱᱟ ᱱᱚᱣᱟ ᱫᱚ᱾ ᱚᱞ ᱫᱚᱭ ᱚᱞ ᱠᱟᱜ ᱜᱮᱭᱟ, ᱚᱞ ᱫᱚ ᱡᱮ ᱵᱟᱹᱲᱤᱡ ᱠᱟᱱᱟ ᱚᱱᱟ ᱠᱟᱛᱷᱟ ᱫᱚ ᱵᱟᱝ ᱠᱟᱱᱟ, ᱠᱤᱱᱛᱩ ᱱᱚᱜᱼᱚᱭ ᱡᱮ ᱡᱟᱦᱟᱸ ᱱᱤᱛᱚᱜ ᱠᱚ ᱞᱟᱹᱭ ᱟᱞᱮ ᱠᱟᱱ ᱛᱟᱦᱮᱱᱟ ᱡᱮ ᱟᱵᱚᱣᱟᱜ ᱫᱷᱚᱨᱚᱢ ᱯᱩᱛᱷᱤ ᱫᱚ ᱦᱩᱭᱩᱜ ᱠᱟᱱᱟ ᱦᱤᱛᱟᱹᱞ᱾ ᱠᱤᱱᱛᱩ ᱫᱷᱚᱨᱚᱢ ᱯᱩᱛᱷᱤ ᱨᱮ ᱡᱩᱫᱤ ᱦᱤᱛᱟᱹᱞ ᱛᱟᱦᱮᱱᱟ, ᱛᱟᱦᱚᱞᱮ ᱫᱷᱚᱨᱚᱢ ᱯᱩᱛᱷᱤ ᱫᱚ ᱛᱟᱦᱚᱞᱮ ᱟᱭᱢᱟ ᱜᱚᱴᱟᱝ ᱛᱟᱦᱮᱱᱟ ᱟᱵᱚᱣᱟᱜ ᱟᱹᱨᱤᱪᱟᱹᱞᱤ ᱪᱮᱛᱟᱱ ᱛᱮ᱾ ᱥᱟᱱᱟᱢ ᱚᱞ ᱛᱟᱦᱮᱱᱟ ᱛᱚ, ᱜᱩᱡᱩᱜ ᱵᱩᱨᱩ ᱥᱟᱱᱟᱢ A to Z ᱥᱟᱱᱟᱢ ᱚᱞ ᱛᱟᱦᱮᱱᱟ᱾ ᱮᱠᱫᱚᱢ᱾ ᱦᱮᱸ? ᱡᱮᱢᱚᱱ ᱢᱩᱥᱞᱟᱹᱣᱟᱜ ᱤᱭᱟᱹ ᱵᱚᱱ, ᱠᱳᱨᱟᱱ ᱵᱚᱱ ᱯᱟᱲᱦᱟᱣ ᱞᱮᱠᱷᱟᱱ ᱡᱚᱛᱚ A to Z ᱢᱮᱱᱟᱜ ᱛᱟᱠᱚᱣᱟ᱾ ᱠᱷᱨᱤᱥᱴᱟᱱᱟᱜ ᱵᱟᱭᱵᱮᱞ ᱮᱢ ᱪᱟᱞᱟᱜ ᱠᱷᱟᱱ A to Z ᱡᱚᱛᱚ ᱢᱮᱱᱟᱜ ᱛᱟᱠᱚᱣᱟ᱾ ᱛᱚ ᱚᱱᱠᱟ ᱜᱮ ᱡᱩᱫᱤ ᱦᱤᱛᱟᱹᱞ ᱜᱩᱨᱩ ᱜᱚᱝᱠᱮ ᱚᱞ ᱠᱟᱫᱟ, ᱛᱟᱦᱚᱞᱮ A to Z ᱫᱚ ᱪᱤᱠᱟᱛᱮ ᱵᱟᱹᱱᱩᱜᱼᱟ? ᱚᱱᱟ ᱥᱟᱶᱛᱮ ᱥᱟᱨᱱᱟ ᱫᱷᱚᱨᱚᱢ ᱪᱤᱠᱟᱛᱮ ᱚᱞ ᱵᱟᱹᱱᱩᱜᱼᱟ? ᱛᱚᱠᱷᱚᱱ ᱜᱮ ᱟᱞᱮ ᱫᱚᱞᱮ ᱵᱨᱮᱠ ᱠᱮᱫᱟ᱾ ᱛᱟᱦᱚᱞᱮ ᱩᱱ ᱠᱷᱚᱡ ᱜᱮ ᱟᱞᱮ ᱫᱚ ᱵᱟᱹᱭ ᱵᱟᱹᱭ ᱛᱮᱜᱮ ᱡᱮ ᱚᱸᱰᱮ ᱠᱷᱚᱡ ᱫᱚᱞᱮ ᱥᱟᱦᱟᱭᱮᱱᱟ᱾ ᱵᱩᱡᱷᱟᱹᱣ? ᱛᱚ ᱦᱚᱸᱜᱼᱚ ᱱᱟ ᱫᱚᱨᱠᱟᱨ, ᱠᱟᱨᱚᱱ ᱤᱧᱟᱹᱜ ᱯᱳᱥᱴ ᱫᱚ ᱯᱩᱭᱞᱩ ᱚᱠᱟᱧ ᱯᱳᱥᱴ ᱵᱟᱲᱟᱭᱮᱫ ᱛᱟᱦᱮᱱᱟ, ᱤᱧ ᱫᱚ ᱥᱟᱨᱱᱟ ᱫᱷᱚᱨᱚᱢ ᱜᱤᱧ ᱯᱳᱥᱴ ᱮᱫ ᱛᱟᱦᱮᱱᱟ᱾ ᱟᱪᱪᱷᱟ᱾ ᱱᱚᱣᱟ ᱠᱟᱱᱟ ᱠᱟᱛᱷᱟ, ᱥᱟᱨᱱᱟ ᱫᱷᱚᱨᱚᱢ ᱜᱤᱧ ᱯᱳᱥᱴ ᱮᱫ ᱛᱟᱦᱮᱱᱟ᱾ ᱦᱚᱸ᱾ ᱠᱟᱨᱚᱱ ᱩᱱᱤ ᱜᱚᱢᱠᱮ ᱦᱚᱸᱭ ᱧᱮᱞ ᱮᱫᱟ ᱥᱮ ᱚᱠᱚᱭ ᱠᱚᱪᱚ ᱯᱮ ᱧᱮᱞ ᱞᱮᱫ ᱜᱮᱭᱟ, ᱪᱮᱫᱟᱜ ᱴᱷᱚᱠ ᱠᱟᱛᱷᱟᱧ ᱞᱟᱹᱭᱟ ᱤᱧ ᱫᱚ? ᱵᱩᱡᱷᱟᱹᱣ? ᱤᱧ ᱯᱳᱥᱴ ᱠᱟᱜᱼᱟ, ᱵᱟᱰᱟᱭ ᱠᱟᱜ ᱟᱹᱧ, ᱥᱟᱹᱨᱤᱧ ᱵᱟᱰᱟᱭ ᱠᱟᱜᱼᱟ, ᱚᱱᱟ ᱞᱮᱠᱟ ᱛᱮᱜᱮ ᱛᱮᱦᱤᱧ ᱱᱚᱜᱼᱚᱭ ᱡᱮ ᱢᱚᱦᱟᱫᱮᱵ ᱢᱟᱹᱡᱷᱤ ᱜᱚᱢᱠᱮ ᱥᱚᱸᱜᱮ ᱠᱟᱱᱮᱠᱴ ᱦᱩᱭᱱᱟ, ᱚᱱᱟ ᱥᱟᱶᱛᱮ ᱱᱚᱜᱼᱚᱭ ᱞᱤᱝᱠ ᱟᱯ ᱫᱚᱦᱚ ᱦᱩᱭᱱᱟ, ᱚᱱᱟ ᱞᱮᱠᱟ ᱛᱮᱜᱮ ᱟᱭᱢᱟ ᱠᱤᱪᱷᱩ ᱱᱚᱜᱼᱚᱭ ᱠᱚ ᱠᱩᱞ ᱟᱹᱫᱤᱧᱟ, ᱚᱱᱟ ᱥᱟᱶᱛᱮ ᱱᱚᱜᱼᱚᱭ ᱞᱮ ᱯᱟᱲᱦᱟᱣ ᱠᱮᱜᱼᱟ, ᱟᱞᱮ ᱧᱮᱞ ᱠᱮᱜᱼᱟ, ᱚᱱᱟ ᱥᱟᱶ ᱛᱮᱜᱮ ᱟᱞᱮ ᱫᱚ ᱚᱱᱟ ᱫᱚᱞᱮ ᱵᱟᱫ ᱠᱟᱫᱟ᱾ ᱚᱱᱟ ᱯᱚᱨ ᱠᱷᱚᱱ ᱜᱮ ᱟᱭᱢᱟ ᱦᱚᱲ ᱞᱮ ᱚᱪᱚᱜ ᱮᱱᱟ᱾ ᱵᱩᱡᱷᱟᱹᱣ? ᱥᱟᱞᱟ ᱢᱩᱱᱰᱟᱹᱣᱟᱜ ᱫᱷᱚᱨᱚᱢ ᱭᱟ ᱟᱵᱚᱣᱟᱜ ᱥᱟᱱᱛᱟᱲ ᱥᱚᱢᱟᱡᱽ ᱨᱮᱠᱚ ᱟᱹᱜᱩᱭᱮᱫᱟ᱾ ᱤᱧ ᱟᱵᱚᱣᱟᱜ ᱫᱷᱚᱨᱚᱢ ᱛᱩᱞᱩᱡ ᱪᱮᱫᱟᱜ ᱮᱴᱟᱜ ᱦᱚᱲᱟᱜ ᱫᱷᱚᱨᱚᱢ ᱤᱧ ᱟᱯᱱᱟᱨᱟ? ᱟᱯᱱᱟᱨᱟ, ᱴᱷᱤᱠ᱾ ᱥᱟᱱᱛᱟᱲᱟᱜ ᱡᱩᱫᱤ ᱥᱟᱹᱨᱤ ᱫᱷᱚᱨᱚᱢ ᱜᱮ ᱵᱟᱝ ᱛᱟᱦᱮᱸ ᱠᱚᱜᱼᱟ, ᱛᱟᱦᱞᱮ ᱤᱧ ᱦᱤᱞᱳᱜ ᱤᱧ ᱢᱮᱱ ᱠᱮᱭᱟ, ᱛᱟᱦᱞᱮ ᱠᱤᱱᱛᱩ ᱢᱮᱱᱟᱜᱼᱟ, ᱢᱮᱱᱟᱜ ᱛᱩᱞᱩᱡ ᱤᱧ ᱪᱮᱫᱟᱜ ᱤᱧ ᱪᱟᱞᱟᱜᱼᱟ ᱥᱟᱨᱱᱟ? ᱱᱤᱭᱟᱹ ᱠᱟᱱᱟ ᱠᱩᱠᱞᱤ ᱤᱧᱟᱹᱜ ᱫᱚ᱾ ᱵᱟᱝ ᱛᱟᱦᱮᱱ ᱠᱷᱟᱡ ᱫᱚ ᱵᱟᱹᱧ ᱪᱟᱞᱟᱣ ᱠᱚᱜᱼᱟ᱾ ᱥᱮ ᱪᱮᱫ ᱜᱚᱝᱠᱮ? ᱮᱠᱫᱚᱢ᱾ ᱟᱫᱚ ᱜᱚᱝᱠᱮ, ᱱᱚᱜᱼᱚᱭ ᱯᱟᱹᱭᱞᱟᱹ ᱤᱧ ᱢᱤᱫ ᱦᱚᱲ ᱥᱟᱞᱟᱜ ᱤᱧ ᱜᱟᱞᱢᱟᱨᱟᱣ ᱠᱮᱫᱟ ᱡᱮ ᱯᱟᱸᱡᱟ ᱠᱟᱛᱮᱫ ᱡᱮ ᱟᱯᱮ ᱯᱮ ᱱᱚᱜᱼᱚᱭ ᱯᱮ ᱢᱟᱱᱮ ᱯᱮ ᱯᱟᱸᱡᱟ ᱟᱠᱟᱫ ᱛᱟᱵᱚᱱᱟ ᱡᱮ ᱟᱵᱚ ᱢᱟᱱᱮ ᱥᱟᱹᱨᱤ ᱦᱚᱸ ᱯᱟᱸᱡᱟ ᱦᱩᱭᱩᱜᱼᱟ, ᱥᱟᱨᱱᱟ ᱦᱚᱸ ᱯᱟᱸᱡᱟ ᱦᱩᱭᱩᱜᱼᱟ᱾ ᱦᱳᱭ, ᱟᱨ ᱛᱚᱵᱮ ᱛᱚ, ᱦᱳᱭ᱾ ᱦᱳᱭ, ᱟᱨ ᱢᱟᱱᱮ ᱚᱨᱤᱡᱤᱱᱟᱞ ᱯᱮ ᱩᱰᱩᱠ ᱠᱟᱫ ᱛᱟᱯᱮᱭᱟ, ᱦᱮᱸ, ᱩᱰᱩᱠ ᱠᱟᱫᱟ ᱵᱚᱱ᱾ ᱱᱚᱜᱼᱚ ᱱᱟ ᱜᱮ ᱤᱧᱟᱹᱜ ᱠᱷᱚᱡᱽ ᱫᱚ, ᱢᱟᱱᱮ ᱟᱹᱰᱤ ᱟᱹᱰᱤ ᱟᱢᱫᱟ ᱵᱷᱤᱰᱤᱭᱳ ᱠᱚᱨᱮ ᱦᱚᱸᱧ ᱞᱟᱹᱭ ᱠᱮᱫᱟ ᱤᱧ᱾ ᱟᱨ ᱨᱚᱲ ᱜᱮ ᱛᱟᱵᱚᱱᱤᱧ ᱢᱟᱡᱷᱮ ᱢᱟᱡᱷᱮ ᱡᱮ ᱟᱵᱚ ᱫᱚᱵᱚᱱ ᱯᱟᱸᱡᱟᱭ ᱢᱟ, ᱟᱵᱚ ᱵᱚᱱ ᱮᱴᱠᱮᱴᱚᱬᱮᱜ ᱠᱟᱱᱟ ᱛᱚ᱾ ᱦᱮᱸ, ᱦᱮᱸ᱾ ᱫᱷᱚᱨᱚᱢ ᱱᱤᱭᱮ ᱟᱵᱚ ᱫᱚᱵᱚᱱ ᱯᱟᱸᱡᱟᱭ ᱢᱟ᱾ ᱡᱟᱦᱟᱸᱴᱟᱜ ᱜᱮ᱾ ᱯᱟᱸᱡᱟ ᱞᱮᱠᱷᱟᱱ ᱜᱮ ᱟᱵᱚ ᱫᱚ ᱚᱨᱤᱡᱤᱱᱟᱞ ᱨᱮ ᱟᱵᱚᱣᱟᱜ ᱪᱮᱫ ᱠᱟᱱᱟ ᱵᱚᱱ ᱧᱟᱢᱟᱵᱚᱱ᱾ ᱟᱫᱚ ᱥᱟᱨᱦᱟᱣᱤᱧ ᱮᱢᱟ ᱯᱮ ᱛᱟᱵᱚᱱᱟ ᱡᱮ ᱤᱧᱟᱹᱜ ᱢᱚᱱᱮ ᱨᱮᱱᱟᱜ ᱢᱤᱫᱴᱟᱝ ᱠᱟᱛᱷᱟ ᱟᱨᱠᱤ, ᱡᱮ ᱡᱟᱭᱦᱳᱠ, ᱢᱚᱦᱟᱫᱮᱵ ᱵᱟᱹᱵᱩ ᱥᱟᱞᱟᱜ ᱯᱮ ᱨᱚᱯᱚᱲ ᱞᱮᱱ ᱛᱮᱦᱮᱧ᱾ ᱛᱮᱦᱮᱧ ᱛᱟᱨᱯᱚᱨᱮ ᱱᱚᱜᱼᱚᱭ ᱯᱮ ᱯᱟᱸᱡᱟ ᱧᱟᱢ ᱟᱠᱟᱫ ᱛᱟᱵᱚᱱᱟ ᱥᱟᱱᱛᱟᱲᱟᱜ᱾ ᱟᱫᱚ ᱱᱚᱜᱼᱚ ᱱᱟ ᱠᱚᱜᱮ ᱡᱟᱦᱟᱸᱭ ᱠᱚᱠᱚ ᱩᱲᱤᱥᱥᱟ, ᱡᱷᱟᱲᱠᱷᱚᱸᱰ ᱠᱚᱨᱮ ᱠᱚ ᱨᱚᱲ ᱠᱟᱱᱟ, ᱦᱮᱸ, ᱡᱮ ᱟᱥᱚᱞᱮ ᱟᱵᱚ ᱫᱚ ᱚᱠᱚᱭ ᱦᱚᱸᱛᱚ ᱵᱟᱵᱚ ᱧᱮᱞ ᱟᱠᱟᱫᱟ᱾ ᱵᱟᱝ, ᱵᱟᱝ, ᱚᱠᱚᱭ ᱵᱟᱵᱚ ᱧᱮᱞ ᱟᱠᱟᱫᱟ᱾ ᱟᱫᱚ ᱱᱚᱜᱼᱚᱭ ᱡᱮ ᱟᱯᱮ ᱯᱮ, ᱱᱚᱜᱼᱚᱭ ᱯᱮ, ᱟᱯᱮ ᱦᱚᱸ ᱵᱟᱯᱮ ᱵᱩᱡᱽ ᱫᱟᱲᱮᱭᱟᱜ ᱠᱟᱱ ᱛᱟᱦᱮᱸᱜᱼᱟ, ᱦᱮᱸ᱾ ᱛᱟᱦᱞᱮ ᱱᱚᱜᱼᱚᱭ ᱡᱮ ᱟᱯᱮ ᱯᱮ ᱯᱟᱸᱡᱟ ᱧᱟᱢ ᱠᱮᱫᱟ, ᱦᱮᱸ, ᱱᱚᱜᱼᱚ ᱱᱟ ᱜᱮ, ᱢᱟᱱᱮ ᱱᱚᱜᱼᱚ ᱱᱚᱝᱠᱟ ᱵᱚᱱ ᱯᱟᱸᱡᱟ ᱞᱮᱠᱷᱟᱱ ᱜᱮ ᱡᱩᱫᱤ ᱱᱟᱦᱟᱜ ᱡᱟᱹᱱᱤᱡ ᱠᱷᱟᱱ ᱱᱩᱠᱩ ᱡᱷᱟᱲᱠᱷᱚᱸᱰ ᱨᱮᱱ ᱦᱚᱲ ᱡᱩᱫᱤ ᱠᱚ ᱯᱟᱸᱡᱟᱭᱟ, ᱟᱨ ᱩᱲᱤᱥᱥᱟ ᱨᱮᱱ ᱡᱟᱹᱱᱤᱡ ᱠᱷᱟᱱ ᱱᱚᱜᱼᱚ ᱱᱚᱝᱠᱟ ᱠᱚ ᱧᱟᱢ ᱜᱮ ᱛᱟᱵᱚᱱᱟ ᱡᱟᱹᱱᱤᱡ ᱠᱷᱟᱱ ᱱᱟᱦᱟᱜ᱾ ᱦᱳᱭ, ᱮᱠᱫᱚᱢ ᱥᱚᱴᱷᱤᱠ, ᱮᱠᱫᱚᱢ ᱥᱚᱴᱷᱤᱠ ᱵᱤᱪᱟᱹᱨ ᱠᱚ ᱧᱟᱢᱟ, ᱮᱠᱫᱚᱢ ᱦᱮᱸ, ᱥᱚᱴᱷᱤᱠ᱾ ᱦᱮᱸ, ᱦᱮᱸ᱾ ᱟᱪᱪᱷᱟ, ᱱᱚᱜᱼᱚ ᱱᱚᱝᱠᱟ ᱵᱮᱯᱟᱨ ᱛᱟᱦᱞᱮ ᱵᱟᱝ? ᱦᱳᱭ, ᱟᱫᱚ ᱱᱚᱣᱟ ᱱᱟ ᱠᱟᱱ ᱜᱮᱭᱟ ᱠᱟᱛᱷᱟ᱾ ᱟᱫᱚ ᱟᱢ ᱡᱩᱫᱤᱢ ᱟᱸᱡᱚᱢ ᱫᱟ ᱢᱤᱫ ᱥᱮᱫ ᱥᱟᱹᱨᱤ, ᱢᱤᱫ ᱥᱮᱫ ᱮᱢ ᱟᱸᱡᱚᱢ ᱫᱟ ᱥᱟᱨᱱᱟ, ᱛᱟᱦᱞᱮ ᱟᱢ ᱵᱤᱪᱟᱹᱨ ᱨᱮ ᱯᱷᱮᱰ ᱦᱩᱭᱩᱜ ᱛᱟᱢᱟ᱾ ᱛᱟᱦᱞᱮ ᱟᱢ ᱱᱤᱭᱟᱹ ᱱᱚᱛᱮᱱᱟᱜ ᱯᱨᱚᱢᱟᱱ ᱧᱮᱞ ᱦᱩᱭᱩᱜ ᱛᱟᱢᱟ, ᱱᱚᱛᱮᱱᱟᱜ ᱯᱨᱚᱢᱟᱱ ᱧᱮᱞ ᱦᱩᱭᱩᱜ ᱛᱟᱢᱟ, ᱛᱚᱵᱮ ᱛᱚ ᱟᱢ ᱫᱚᱢ ᱠᱞᱤᱭᱟᱨᱚᱜ ᱠᱟᱱᱟ᱾ ᱮᱠᱫᱚᱢ, ᱮᱠᱫᱚᱢ᱾ ᱛᱤᱦᱤᱧ ᱡᱟᱦᱟᱸᱭ ᱥᱟᱨᱱᱟᱭ ᱞᱟᱹᱭᱮᱫ ᱠᱟᱱᱟ, ᱥᱟᱨᱱᱟ, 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 ᱠᱷᱟᱹᱞᱤ ᱩᱱᱤ ᱫᱚ ᱚᱱᱟ ᱨᱮᱱᱟᱜ ᱢᱚᱛᱚᱭ ᱜᱮ ᱵᱟᱰᱟᱭᱟ᱾ ᱦᱳᱭ᱾ ᱚᱱᱟ ᱨᱮᱱᱟᱜ ᱢᱚᱛᱚᱭ ᱜᱮ ᱵᱟᱰᱟᱭᱟ, ᱠᱤᱱᱛᱩ ᱵᱟᱭ ᱢᱮᱱᱫᱟ ᱵᱤᱪᱟᱹᱨ ᱛᱮ ᱡᱮ ᱵᱟᱝ, ᱡᱟᱦᱟᱸ ᱥᱟᱹᱨᱤ ᱠᱚ ᱞᱟᱹᱭᱮᱫ ᱠᱟᱱᱟ ᱥᱟᱱᱛᱟᱲᱟᱜ, ᱟᱪᱪᱷᱟ, ᱩᱱᱠᱩᱣᱟᱜ ᱱᱟᱜᱟᱢ ᱥᱮ ᱠᱟᱹᱦᱱᱤ ᱤᱧ ᱢᱟ ᱵᱟᱹᱧ ᱵᱟᱰᱟᱭ, ᱧᱮᱞ ᱠᱟᱜ ᱜᱤᱧ ᱥᱮ᱾ ᱧᱮᱞ ᱠᱟᱜ ᱜᱤᱧ, ᱦᱮᱸ, ᱦᱮᱸ, ᱦᱮᱸ᱾ ᱤᱧ ᱧᱮᱞ ᱠᱟᱜ ᱜᱤᱧ, ᱤᱧ ᱦᱚᱲᱟᱜ ᱠᱟᱛᱷᱟ ᱛᱮ ᱤᱧ ᱵᱟᱹᱧ ᱯᱟᱹᱛᱭᱟᱹᱜᱼᱟ᱾ ᱠᱟᱨᱚᱱ ᱦᱩᱭᱩᱜ ᱠᱟᱱᱟ, ᱡᱟᱦᱟᱸ ᱟᱵᱚᱣᱟᱜ ᱛᱚᱛᱛᱷᱚ ᱢᱮᱱᱟᱜ ᱠᱟᱜᱼᱟ, ᱡᱟ ᱢᱚᱦᱟᱫᱮᱵ ᱜᱚᱢᱠᱮ ᱞᱟᱹᱭ ᱠᱟᱜᱼᱟ ᱡᱮ ᱤᱱᱴᱟᱨᱵᱷᱤᱭᱩ ᱨᱮ ᱡᱮ ᱟᱵᱚ 1900 ᱥᱮ 1871 ᱥᱟᱞ ᱠᱷᱚᱱ ᱟᱵᱚ ᱵᱨᱤᱴᱤᱥ ᱟᱢᱚᱞ ᱠᱷᱚᱱ ᱜᱮ ᱟᱵᱚᱣᱟᱜ ᱥᱟᱹᱨᱤ ᱫᱷᱚᱨᱚᱢ ᱫᱚ ᱠᱤᱱᱛᱩ ᱠᱚᱞᱚᱢ ᱠᱳᱰ ᱫᱚ, ᱠᱚᱞᱚᱢ ᱠᱳᱰ ᱫᱚ ᱵᱟᱝ, ᱢᱟᱱᱮ ᱟᱵᱚ ᱫᱷᱚᱨᱚᱢ ᱞᱮᱠᱟ ᱛᱮᱠᱚ ᱩᱪᱷᱟᱹᱱ ᱥᱚᱫᱚᱨ ᱞᱮᱫ ᱛᱟᱵᱚᱱᱟ, ᱡᱮ ᱟᱵᱚ ᱚᱸᱰᱮ ᱚᱞ ᱨᱮᱭᱟᱜ ᱢᱤᱫᱴᱮᱱ ᱡᱟᱭᱜᱟ ᱵᱚᱱ ᱧᱟᱢ ᱞᱮᱜᱼᱟ ᱥᱟᱱᱛᱟᱲᱟᱜ᱾ ᱞᱮᱠᱷᱟ ᱞᱮᱫ ᱵᱚᱱᱟ ᱠᱚ ᱟᱵᱚ᱾ ᱟᱭᱢᱟ ᱰᱷᱮᱨ ᱨᱮᱡᱟᱞᱴ ᱢᱮᱱᱟᱜᱼᱟ ᱟᱵᱚ ᱛᱟᱞᱟᱨᱮ, ᱢᱟᱱᱮ ᱯᱨᱚᱢᱟᱱ ᱢᱮᱱᱟᱜᱼᱟ᱾ ᱛᱚ ᱛᱤᱦᱤᱧ ᱱᱚᱜᱼᱚᱭ ᱡᱮ ᱱᱚᱣᱟ ᱠᱚ ᱛᱚᱛᱛᱷᱚ ᱠᱤ ᱢᱤᱛᱷᱭᱟ ᱜᱮᱭᱟ ᱱᱤᱭᱟᱹ ᱠᱤ? ᱢᱟᱥᱮ ᱞᱟᱹᱭ ᱵᱮᱱ᱾ ᱵᱟᱝ, ᱵᱟᱝ᱾ ᱵᱟᱝ ᱢᱤᱛᱷᱭᱟᱣᱟ᱾ ᱛᱚ ᱱᱚᱣᱟ ᱠᱟᱱ ᱜᱮᱭᱟ ᱠᱟᱛᱷᱟ ᱫᱚ, ᱡᱮ ᱡᱟᱦᱟᱸ ᱛᱤᱱᱟᱹᱜ ᱥᱟᱱᱛᱟᱲ ᱠᱚ ᱞᱟᱹᱭᱮᱫ ᱠᱟᱱᱟ ᱥᱟᱨᱱᱟ, ᱢᱚᱡᱽ ᱠᱟᱛᱷᱟ ᱠᱟᱱᱟ, ᱥᱟᱨᱱᱟ ᱞᱟᱹᱭᱮᱫ ᱢᱮ, ᱡᱟᱦᱟᱱᱟᱜ ᱜᱮ ᱞᱟᱹᱭᱮᱫ ᱢᱮ, ᱠᱤᱱᱛᱩ ᱢᱟᱨᱟᱝ ᱠᱟᱛᱷᱟ ᱫᱚ ᱟᱵᱚ ᱱᱚᱰᱮ ᱵᱤᱪᱟᱹᱨ ᱦᱩᱭᱩᱜ ᱛᱟᱵᱚᱱᱟ, ᱤᱧ ᱢᱤᱫᱴᱮᱡ ᱚᱠᱟ ᱥᱚᱢᱟᱡᱽ ᱨᱮᱧ ᱡᱟᱱᱟᱢ ᱟᱠᱟᱱᱟ, ᱥᱟᱱᱛᱟᱲ ᱥᱚᱢᱟᱡᱽ ᱨᱮ᱾ ᱥᱟᱱᱛᱟᱲ ᱥᱚᱢᱟᱡᱽ ᱨᱮ ᱪᱮᱫ ᱪᱮᱫ ᱠᱚ ᱢᱮᱱᱟᱜᱼᱟ, ᱚᱱᱟ ᱵᱟᱰᱟᱭ ᱦᱩᱭᱩᱜᱼᱟ ᱯᱩᱭᱞᱩ᱾ ᱮᱠᱫᱚᱢ᱾ ᱟᱢ ᱡᱩᱫᱤ A to Z ᱮᱢ ᱵᱟᱰᱟᱭᱟ, ᱛᱟᱦᱚᱞᱮ ᱟᱢ ᱫᱚ ᱥᱟᱨᱱᱟ ᱫᱚ ᱛᱤᱥ ᱡᱤᱵᱚᱱ ᱦᱚᱸ ᱵᱟᱢ ᱥᱟᱯᱳᱨᱴ ᱠᱮᱭᱟ᱾ ᱵᱟᱝ᱾ ᱠᱤᱱᱛᱩ A to Z ᱵᱟᱢ ᱵᱟᱰᱟᱭ ᱛᱮ ᱟᱢ ᱫᱚ ᱦᱚᱭᱛᱳ ᱦᱚᱲᱟᱜ ᱠᱟᱛᱷᱟ ᱟᱸᱡᱚᱢ ᱛᱮᱜᱮ ᱥᱟᱨᱱᱟ ᱥᱟᱨᱱᱟ ᱮᱠᱫᱚᱢ, ᱮᱠᱫᱚᱢ᱾ ᱱᱚᱜᱼᱚ ᱱᱚᱣᱟ ᱫᱚ ᱟᱹᱰᱤ ᱡᱩᱠᱛᱤ ᱡᱚᱛᱷᱟ ᱠᱟᱛᱷᱟ ᱠᱟᱱᱟ ᱜᱚᱢᱠᱮ᱾ ᱟᱸᱡᱚᱢ ᱢᱮ, 50 ᱞᱟᱠᱷ ᱦᱚᱲ ᱠᱚ ᱚᱞ ᱮᱫᱟ, ᱛᱟᱦᱚᱞᱮ ᱚᱱᱟ ᱜᱮᱵᱚᱱ ᱚᱞᱟ᱾ ᱦᱳᱭ, ᱦᱳᱭ, ᱦᱳᱭ᱾ ᱟᱫᱚ 50 ᱞᱟᱠᱷ ᱦᱚᱲ ᱡᱮᱠᱚ ᱟᱫ ᱟᱠᱟᱱᱟ, ᱱᱚᱜᱼᱚ ᱱᱟ ᱟᱨ ᱢᱤᱫᱴᱟᱝ ᱦᱚᱞᱟ ᱟᱞᱮ ᱠᱤᱪᱷᱩ ᱫᱤᱱ ᱢᱟᱲᱟᱝ ᱚᱱᱟ ᱞᱮ ᱵᱤᱛᱚᱨᱠᱚᱜ ᱠᱟᱱ ᱛᱟᱦᱮᱸᱜᱼᱟ᱾ ᱟᱫᱚ ᱡᱟᱦᱟᱸᱭ ᱠᱚ ᱞᱟᱹᱭᱮᱫ ᱛᱟᱦᱮᱸᱜ ᱠᱚ ᱡᱮ ᱱᱚᱣᱟ, ᱛᱟᱦᱞᱮ ᱫᱩᱱᱤᱭᱟᱹ, ᱱᱩᱱᱟᱹᱜ ᱥᱴᱮᱴ ᱨᱮ ᱪᱮᱫᱟᱜ ᱠᱚ ᱚᱞ ᱠᱮᱫᱟ? ᱦᱮᱸ, ᱡᱮ ᱥᱟᱱᱛᱟᱲ ᱟᱨᱠᱤ, ᱥᱮ ᱥᱟᱱᱛᱟᱲ ᱥᱮ ᱮᱴᱟᱜ ᱠᱚᱠᱚ ᱚᱞ ᱮᱫᱟ ᱥᱮ ᱥᱟᱨᱱᱟ᱾ ᱟᱫᱚ ᱥᱟᱹᱨᱤ ᱠᱟᱛᱷᱟ ᱫᱚ ᱞᱟᱹᱭ ᱛᱮᱫᱚ, ᱢᱟᱱᱮ ᱠᱟᱹᱴᱤᱡ ᱪᱟᱞᱟᱝ ᱜᱮ, ᱢᱟᱱᱮ ᱫᱷᱟᱨ, ᱛᱮᱦᱮᱧ ᱱᱚᱣᱟ ᱵᱷᱟᱨᱚᱛ ᱫᱤᱥᱚᱢ ᱨᱮ ᱥᱟᱱᱛᱟᱲ ᱫᱚ ᱵᱚᱱ ᱟᱫ ᱟᱠᱟᱱᱟ᱾ ᱟᱫᱚ ᱟᱫ ᱟᱠᱟᱱ ᱵᱟᱝ ᱠᱷᱚᱱ ᱵᱚᱱ, ᱟᱫᱚ ᱚᱠᱚᱭ ᱜᱮ ᱡᱟᱦᱟᱸ ᱥᱮᱫ ᱮ ᱢᱚᱦᱰᱟᱣᱮᱫ ᱵᱚᱱᱟ, ᱟᱫᱚ ᱚᱱᱛᱮ ᱜᱮᱵᱚᱱ ᱢᱚᱦᱰᱟᱜ ᱠᱟᱱᱟ᱾ ᱟᱫᱚ ᱡᱟᱦᱟᱸᱭ ᱞᱟᱹᱭ ᱟᱵᱚᱱ ᱠᱟᱱᱟ, ᱟᱫᱚ ᱟᱵᱚ ᱫᱚ ᱦᱮᱸ ᱦᱚᱲ ᱫᱚ ᱪᱮᱫ ᱞᱮᱠᱟ, ᱵᱚᱠᱟ ᱦᱚᱲ ᱞᱮᱠᱟ ᱜᱮ, ᱦᱮᱸ ᱪᱚᱞᱚ ᱟᱞᱮ ᱦᱚᱸ ᱚᱱᱟ ᱜᱮ ᱠᱟᱱᱟᱞᱮ᱾ ᱟᱨ ᱵᱟᱠᱷᱟᱱ ᱫᱚ ᱛᱮᱦᱮᱧ ᱡᱮᱢᱚᱱ ᱱᱚᱜᱼᱚᱭ ᱯᱮ ᱯᱟᱸᱡᱟ ᱧᱟᱢ ᱠᱮᱫ ᱛᱟᱵᱚᱱᱟ, ᱱᱚᱝᱠᱟ ᱜᱮ ᱡᱩᱫᱤ ᱡᱟᱦᱟᱸᱭ ᱠᱚ ᱯᱟᱸᱡᱟᱭᱟ ᱟᱨ ᱡᱩᱫᱤ ᱠᱚ ᱚᱱᱟ ᱠᱚ ᱠᱷᱚᱸᱫᱽᱨᱚᱸᱫᱟ, ᱛᱟᱦᱚᱞᱮ ᱠᱷᱟᱱ ᱜᱮ ᱟᱵᱚ ᱫᱚ ᱚᱨᱤᱡᱤᱱᱟᱞ ᱨᱮ ᱱᱟᱦᱟᱜ ᱵᱚᱱ ᱦᱤᱡᱩᱜ ᱠᱟᱱᱟ᱾ ᱟᱫᱚ ᱱᱩᱠᱩ ᱱᱚᱜᱼᱚ ᱱᱟ ᱴᱩᱠᱩ ᱵᱟᱠᱚ ᱵᱩᱡᱽ ᱫᱟᱲᱮᱭᱟᱜ ᱠᱟᱱᱟ ᱡᱮ 5 ᱞᱟᱠᱷ, 50 ᱞᱟᱠᱷ ᱚᱞ ᱠᱟᱛᱮ ᱨᱮᱦᱚᱸ ᱡᱮ ᱟᱵᱚ ᱵᱚᱱ ᱟᱫᱚᱜ ᱠᱟᱱᱟ, ᱱᱚᱜᱼᱚ ᱱᱟ ᱵᱟᱠᱚ ᱵᱩᱡᱽ ᱫᱟᱲᱮᱭᱟᱜ ᱠᱟᱱᱟ᱾ ᱟᱠᱚ ᱫᱚ ᱠᱷᱟᱹᱞᱤ ᱠᱚ ᱞᱟᱹᱭᱫᱟ ᱫᱷᱚᱨᱚᱢ ᱠᱳᱰ ᱧᱟᱢ ᱞᱮᱠᱷᱟᱱ ᱜᱮ᱾ ᱟᱨᱮ ᱵᱟᱵᱟ, ᱞᱟᱹᱭ ᱫᱟᱠᱚ ᱵᱟᱝ ᱦᱤᱱᱫᱩ, ᱤᱥᱟᱹᱭ, ᱥᱤᱠᱷ, ᱵᱳᱭᱫᱚ, ᱦᱮᱸ, ᱡᱟᱦᱟᱸ ᱠᱟᱱᱟ ᱚᱱᱟ ᱠᱚᱫᱚ ᱵᱟᱝ ᱠᱟᱱᱟ ᱟᱵᱚᱣᱟᱜ ᱫᱚ᱾ ᱟᱨᱮ ᱵᱟᱵᱟ, ᱟᱵᱚᱣᱟᱜ ᱫᱚ ᱥᱟᱨᱱᱟ ᱦᱚᱸᱛᱚ ᱵᱟᱝ ᱠᱟᱱᱟ ᱡᱩᱫᱤ ᱵᱚᱱ ᱯᱟᱸᱡᱟᱭᱟ, ᱦᱮᱸ ᱥᱮ? ᱟᱫᱚ ᱩᱱᱠᱩ ᱫᱚ ᱚᱱᱟ ᱨᱮᱫᱚ ᱵᱟᱝ, ᱞᱟᱹᱭ ᱫᱟᱠᱚ ᱦᱟᱱᱟ ᱠᱚ ᱵᱟᱝ ᱠᱟᱱᱟ, ᱟᱫᱚ ᱮᱴᱟᱜ ᱠᱟᱱᱟ ᱟᱨᱠᱤ᱾ ᱟᱨᱮ ᱵᱟᱵᱟ, ᱮᱴᱟᱜ ᱦᱟᱱᱟ ᱠᱚ ᱪᱮᱫᱟᱜ ᱵᱟᱝ ᱠᱟᱱᱟ? ᱠᱟᱨᱚᱱ ᱦᱟᱱᱟ ᱫᱚ ᱟᱵᱚᱣᱟᱜ ᱟᱭᱰᱮᱱᱴᱤᱴᱤ ᱵᱟᱭ ᱵᱟᱧᱪᱟᱣ ᱛᱟᱵᱚᱱᱟ, ᱟᱵᱚᱣᱟᱜ ᱠᱟᱞᱪᱟᱨ ᱵᱟᱭ ᱵᱟᱧᱪᱟᱣᱟ, ᱥᱟᱱᱛᱟᱲ ᱠᱚᱣᱟᱜ ᱡᱟᱦᱟᱸ ᱟᱹᱨᱤᱪᱟᱹᱞᱤ, ᱵᱚᱸᱜᱟ ᱵᱩᱨᱩ ᱨᱮᱱᱟᱜ ᱱᱤᱭᱚᱢ ᱠᱟᱨᱚᱱ, ᱚᱱᱟ ᱠᱚ ᱵᱟᱭ ᱵᱟᱧᱪᱟᱣᱟ᱾ ᱛᱟᱦᱞᱮ ᱡᱟᱦᱟᱸ ᱡᱤᱱᱤᱥ ᱛᱮ ᱵᱟᱭ ᱵᱟᱧᱪᱟᱣᱟ, ᱟᱫᱚ ᱚᱱᱟ ᱤᱧᱟᱹᱜ ᱫᱚ ᱠᱤ ᱫᱷᱚᱨᱚᱢ ᱦᱩᱭ ᱫᱟᱲᱮᱭᱟᱜᱼᱟ? ᱵᱟᱭ ᱦᱩᱭᱩᱜᱼᱟ᱾ ᱟᱫᱚ ᱱᱩᱠᱩ ᱞᱟᱹᱭᱫᱟ, ᱵᱟᱝ, ᱚᱱᱟ ᱫᱚ ᱵᱟᱝ, ᱵᱚᱸᱜᱟ ᱵᱩᱨᱩ ᱟᱨ ᱡᱚᱛᱚ ᱫᱚᱠᱚ ᱢᱤᱫ ᱜᱮᱭᱟ᱾ ᱟᱫᱚ ᱱᱩᱠᱩ ᱡᱟᱦᱟᱸᱭ ᱥᱟᱨᱱᱟ ᱠᱚ ᱞᱟᱹᱭ ᱠᱮᱫᱟ, ᱞᱟᱹᱭ ᱫᱟᱠᱚ, ᱟᱵᱚ ᱫᱚ ᱡᱟᱦᱮᱨ ᱨᱮᱵᱚᱱ ᱵᱚᱸᱜᱟᱜ ᱠᱟᱱᱟ, ᱩᱱᱠᱩ ᱫᱚ ᱥᱟᱨᱱᱟ ᱥᱛᱚᱨ ᱨᱮᱠᱚ ᱵᱚᱸᱜᱟᱜ ᱠᱟᱱᱟ, ᱩᱱᱠᱩ ᱫᱚ ᱟᱞᱟᱜᱽ ᱜᱮ, ᱠᱷᱟᱹᱞᱤ ᱧᱩᱛᱩᱢ ᱜᱮᱠᱚ ᱟᱞᱟᱜᱽ ᱠᱟᱫᱟ᱾ ᱟᱫᱚ ᱚᱸᱰᱮ ᱫᱚ, ᱚᱱᱟ ᱫᱚ ᱞᱟᱹᱭ ᱜᱟᱱᱚᱜᱼᱟ ᱱᱚᱝᱠᱟ ᱡᱮ, ᱡᱩᱫᱤ ᱚᱱᱠᱟ ᱯᱮ ᱥᱟᱵᱮᱫ ᱛᱟᱵᱚᱱᱟ, ᱛᱟᱦᱚᱞᱮ ᱠᱷᱟᱱ ᱫᱚ ᱦᱤᱱᱫᱩ ᱦᱚᱸᱛᱚ ᱠᱚ ᱞᱟᱹᱭ ᱮᱫᱟ, ᱦᱤᱱᱫᱩ ᱫᱚ ᱟᱞᱮ ᱫᱚ ᱢᱚᱱᱫᱤᱨ ᱞᱮ ᱵᱚᱸᱜᱟᱜ ᱠᱟᱱᱟ, ᱟᱞᱮᱭᱤᱡ ᱜᱮ ᱥᱤᱵ ᱟᱨ ᱟᱯᱮᱭᱤᱡ ᱜᱮ ᱢᱟᱨᱟᱝ ᱵᱩᱨᱩ᱾ ᱟᱫᱚ ᱚᱱᱟ ᱡᱟᱦᱟᱸ ᱠᱚ, ᱱᱚᱜᱼᱚ ᱠᱚ ᱵᱩᱡᱷᱟᱹᱣ ᱦᱚᱪᱚᱭᱮᱫ ᱵᱚᱱᱟ, ᱱᱚᱜᱼᱚ ᱱᱟ ᱜᱮ ᱵᱷᱩᱞ ᱠᱟᱱᱟ᱾ ᱴᱷᱤᱠ, ᱴᱷᱤᱠ᱾ ᱠᱟᱨᱚᱱ ᱟᱯᱮᱭᱤᱡ ᱡᱟᱦᱟᱸ ᱥᱤᱵ ᱯᱮ ᱞᱟᱹᱭ ᱠᱟᱱᱟ, ᱟᱞᱮᱭᱤᱡ ᱢᱟᱨᱟᱝ ᱵᱩᱨᱩ ᱫᱚ ᱛᱩᱞᱚᱱᱟ ᱵᱟᱭ ᱜᱟᱱᱚᱜᱼᱟ᱾ ᱮᱠᱫᱚᱢ ᱚᱱᱟ ᱠᱚᱱᱥᱮᱯᱴ ᱟᱞᱟᱫᱟ᱾ ᱴᱷᱤᱠ, ᱟᱨ ᱟᱠᱚ ᱫᱚ ᱪᱮᱫᱟᱜ ᱠᱚ ᱛᱩᱞᱚᱱᱟᱭᱮᱫᱟ? ᱟᱠᱚ ᱠᱚ ᱛᱩᱞᱚᱱᱟ ᱞᱮᱠᱷᱟᱱ ᱟᱵᱚ ᱦᱤᱱᱫᱩ ᱨᱮᱵᱚᱱ ᱜᱨᱟᱥᱚᱜᱼᱟ, ᱵᱟᱹᱭ ᱵᱟᱹᱭ ᱛᱮᱵᱚᱱ ᱠᱷᱟᱹᱲ ᱵᱚᱱᱟ ᱠᱚ ᱚᱱᱟ ᱨᱮᱜᱮ᱾ ᱟᱫᱚ ᱚᱱᱟ ᱛᱮᱠᱚ ᱞᱟᱹᱭᱫᱟ, ᱟᱯᱮᱭᱤᱡ ᱡᱟᱦᱟᱸᱭ ᱢᱟᱨᱟᱝ ᱵᱩᱨᱩ, ᱟᱞᱮᱭᱤᱡ ᱩᱱᱤ ᱥᱤᱵ ᱠᱟᱱᱟ᱾ ᱟᱫᱚ ᱚᱱᱟᱜᱮ ᱵᱷᱩᱞ ᱠᱟᱱᱟ᱾ ᱟᱫᱚ ᱱᱩᱠᱩ ᱟᱵᱚᱨᱮᱱ ᱱᱩᱠᱩ ᱡᱟᱦᱟᱸᱭ ᱠᱚᱠᱚ ᱥᱟᱨᱱᱟ ᱠᱚ ᱞᱟᱹᱭᱮᱫ ᱛᱟᱵᱚᱱᱟ, ᱩᱱᱠᱩ ᱵᱟᱠᱚ ᱯᱟᱸᱡᱟᱭᱮᱫ ᱛᱟᱵᱚᱱᱟ, ᱯᱟᱸᱡᱟ ᱞᱮᱠᱷᱟᱱ ᱜᱮᱠᱚ ᱧᱟᱢᱟ ᱱᱟᱦᱟᱜ᱾ ᱟᱫᱚ ᱡᱟᱭᱦᱳᱠ, ᱟᱯᱮ ᱯᱮ, ᱤᱧ ᱦᱚᱸ ᱫᱤᱱᱟᱡᱽᱯᱩᱨ ᱫᱚ ᱜᱚᱢᱠᱮ ᱠᱟᱹᱴᱤᱡ ᱢᱤᱫ ᱫᱷᱟᱣ ᱤᱧ ᱪᱟᱞᱟᱣ ᱞᱮᱱᱟ, ᱫᱚᱠᱠᱷᱤᱱ ᱫᱤᱱᱟᱡᱽᱯᱩᱨ᱾ ᱟᱪᱪᱷᱟ᱾ ᱟᱫᱚ ᱚᱱᱛᱮᱱᱟᱜ ᱡᱟᱦᱟᱸ ᱠᱟᱞᱪᱟᱨ, ᱟᱞᱮ ᱡᱟᱦᱟᱸ ᱞᱮ ᱛᱟᱦᱮᱱ ᱠᱟᱱᱟ ᱱᱚᱰᱮ ᱡᱷᱟᱲᱜᱨᱟᱢ ᱡᱮᱞᱟ ᱨᱮ, ᱟᱨ ᱚᱸᱰᱮ ᱱᱟᱜ ᱟᱹᱰᱤ ᱜᱮ ᱯᱟᱨᱛᱷᱚᱠᱠᱚ ᱠᱟᱱᱟ᱾ ᱟᱫᱚ ᱟᱞᱮ ᱠᱤᱪᱷᱩ ᱟᱛᱳ ᱞᱮ ᱪᱟᱞᱟᱣ ᱞᱮᱱᱟ, ᱩᱱ ᱥᱚᱢᱚᱭ ᱢᱤᱫᱴᱟᱝ ᱢᱤᱫᱩᱱ ᱦᱩᱭ ᱞᱮᱱᱟ, ᱪᱟᱞᱟᱣ ᱦᱩᱭ ᱞᱮᱱᱟ᱾ ᱟᱫᱚ ᱚᱱᱟ ᱠᱤᱪᱷᱩ ᱟᱛᱳ ᱞᱮ ᱥᱟᱨᱵᱷᱮ ᱞᱮᱫᱟ ᱟᱞᱮ, ᱠᱩᱞᱤ ᱠᱚᱣᱟᱞᱮ, "ᱡᱟᱦᱮᱨ ᱠᱚ ᱢᱮᱱᱟᱜᱼᱟ?" ᱟᱫᱚ ᱞᱟᱹᱭ ᱟᱠᱚ, "ᱵᱟᱝ ᱵᱟᱹᱵᱩ, ᱡᱟᱦᱮᱨ ᱫᱚ ᱵᱟᱹᱱᱩᱜ ᱛᱟᱞᱮᱭᱟ᱾" ᱟᱨ ᱠᱤᱪᱷᱩ ᱫᱚ ᱦᱟᱱᱮ ᱡᱤᱥᱩ ᱡᱟᱦᱮᱨ ᱠᱚ ᱵᱮᱱᱟᱣ ᱠᱟᱫᱟ᱾ ᱟᱪᱪᱷᱟ᱾ ᱦᱮᱸ, ᱟᱫᱚ ᱚᱱᱮ ᱢᱟᱹᱡᱷᱤ ᱛᱷᱟᱱ ᱠᱚᱦᱚᱸ ᱡᱮᱢᱚᱱ ᱚᱱᱟ ᱠᱚᱦᱚᱸ ᱵᱟᱹᱱᱩᱜ ᱠᱟᱫᱟ᱾ ᱟᱫᱚ ᱞᱟᱹᱭ ᱫᱟᱞᱮ, "ᱛᱟᱦᱞᱮ ᱦᱮᱱᱟᱜ ᱯᱮ ᱵᱟᱝ?" ᱞᱟᱹᱭ ᱫᱟ, "ᱟᱞᱮ ᱦᱚᱸ ᱤᱭᱟᱹ ᱜᱮ, ᱢᱩᱨᱢᱩ, ᱢᱟᱱᱰᱤ, ᱥᱚᱨᱮᱱ, ᱴᱩᱰᱩ, ᱵᱮᱥᱨᱟ", ᱱᱚᱝᱠᱟ ᱜᱮᱠᱚ ᱚᱞᱚᱜ ᱠᱟᱱ ᱛᱟᱠᱚᱣᱟ᱾ ᱟᱫᱚ ᱩᱱᱠᱩ ᱱᱟᱦᱟᱜ, ᱡᱟᱦᱟᱸᱢ ᱞᱟᱹᱭ ᱠᱮᱫᱟ ᱜᱚᱢᱠᱮ, ᱴᱷᱤᱠ ᱜᱮ, ᱢᱟᱱᱮ ᱵᱟᱭ ᱵᱟᱲᱟᱭ ᱠᱷᱟᱱ ᱫᱚ ᱡᱟᱦᱟᱸ ᱜᱮᱢ ᱞᱟᱹᱭ ᱟᱭᱟ, ᱚᱱᱟ ᱛᱮᱜᱮ ᱱᱟᱦᱟᱜ ᱠᱚ ᱟᱹᱭᱩᱨᱚᱜᱼᱟ᱾ ᱦᱮᱸ᱾ ᱟᱫᱚ ᱚᱱᱟ ᱜᱮ ᱱᱟᱦᱟᱜ ᱟᱵᱚ ᱵᱚᱱ, ᱱᱚᱣᱟ ᱠᱚᱵᱚᱱ ᱪᱚᱨᱪᱟ ᱞᱮᱠᱷᱟᱱ ᱜᱮ ᱡᱟᱹᱱᱤᱡ ᱠᱷᱟᱱ ᱵᱚᱱ ᱦᱟᱸᱜ ᱫᱷᱚᱨᱚᱢ ᱠᱳᱰ ᱦᱚᱸ ᱦᱚᱭᱛᱚ ᱵᱚᱱ ᱧᱟᱢ ᱵᱟᱹᱲᱤᱡᱟ᱾ ᱟᱨ ᱥᱮ ᱤᱧᱟᱹᱜ ᱯᱟᱹᱛᱭᱟᱹᱣ ᱧᱟᱢ ᱜᱮᱭᱟ ᱵᱚᱱ᱾ ᱟᱫᱚ ᱠᱤᱱᱛᱩ ᱟᱵᱚᱨᱮᱱ ᱦᱚᱲ ᱜᱮ ᱠᱤᱪᱷᱩ ᱟᱨ ᱠᱟᱹᱴᱤᱡ ᱵᱩᱡᱷᱟᱹᱣ ᱦᱩᱭᱩᱜ ᱛᱟᱠᱚᱣᱟ᱾ ᱟᱨ ᱟᱵᱚ ᱱᱚᱜᱼᱚ ᱱᱟ ᱵᱚᱱ, ᱢᱟᱱᱮ, ᱞᱟᱹᱭ ᱟᱠᱚᱣᱟ ᱵᱚᱱ, ᱯᱨᱚᱪᱟᱨ ᱨᱮᱱᱟᱜ, ᱫᱷᱚᱨᱚᱢ ᱫᱚ ᱪᱮᱫ ᱞᱮᱠᱟ ᱯᱨᱚᱪᱟᱨ ᱨᱮᱱᱟᱜ ᱡᱤᱱᱤᱥ ᱵᱟᱝ ᱠᱟᱱ ᱨᱮᱦᱚᱸ, ᱢᱮᱱᱠᱷᱟᱱ ᱱᱤᱛᱚᱜ ᱫᱚ ᱩᱯᱟᱹᱭ ᱵᱟᱹᱱᱩᱜᱼᱟ, ᱠᱟᱨᱚᱱ ᱵᱟᱵᱚ ᱯᱨᱚᱪᱟᱨ ᱞᱮᱠᱷᱟᱱ ᱦᱚᱲ ᱵᱟᱠᱚ ᱵᱟᱲᱟᱭ ᱫᱟᱲᱮᱭᱟᱜᱼᱟ᱾ ᱵᱟᱝ, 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 ᱠᱟᱛᱷᱟ ᱢᱟ ᱴᱷᱤᱠ᱾ ᱟᱞᱮ ᱢᱟ ᱚᱱᱮᱧ ᱞᱟᱹᱭᱟᱢ ᱠᱟᱱᱟ, ᱱᱤᱛ ᱦᱚᱸ ᱮᱠᱫᱚᱢ ᱠᱚ ᱡᱟᱹᱯᱤᱫ ᱛᱷᱤᱨ ᱠᱟᱜ ᱞᱮᱠᱟ ᱦᱚᱲ ᱢᱮᱱᱟᱜ ᱠᱟᱜ ᱠᱚᱣᱟ, ᱢᱟᱱᱮ ᱦᱚᱲ ᱠᱚᱭᱚᱜ ᱨᱮᱜᱮ ᱢᱮᱱᱟᱜ ᱠᱟᱜ ᱠᱚᱣᱟ, ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱟᱝ ᱫᱚ ᱟᱞᱮᱭᱟᱜ ᱫᱚ ᱥᱟᱹᱨᱤ ᱠᱟᱱ, ᱵᱟᱝ ᱫᱚ ᱟᱞᱮᱭᱟᱜ ᱫᱚ ᱥᱟᱨᱱᱟ ᱠᱟᱱ, ᱱᱤᱛ ᱫᱷᱟᱹᱵᱤᱡ ᱛᱮ ᱵᱟᱠᱚ ᱠᱚᱱᱯᱷᱟᱨᱢ ᱠᱟᱱᱟ ᱦᱚᱲ᱾ ᱦᱳᱭ, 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 ᱦᱳᱭ᱾ ᱢᱟᱱᱮ ᱚᱱᱟ ᱠᱚᱭᱚᱜ ᱨᱮᱜᱮ ᱢᱮᱱᱟᱜ ᱠᱟᱜ ᱠᱚᱣᱟ ᱦᱟᱸ ᱠᱟᱛᱮ ᱱᱤᱛ ᱫᱷᱟᱹᱵᱤᱡ ᱛᱮ, ᱢᱟᱱᱮ ᱚᱠᱟᱴᱟᱜ ᱠᱟᱱᱟ ᱪᱮᱫ ᱠᱟᱱᱟ ᱵᱟᱝ ᱠᱟᱱᱟ, ᱚᱱᱟ ᱞᱮᱠᱟ ᱛᱮᱜᱮ ᱟᱞᱮ ᱩᱛᱛᱚᱨ ᱵᱚᱝᱜᱚ ᱫᱚ ᱚᱱᱟ ᱛᱮᱜᱮ ᱱᱚᱡᱚᱨᱤᱧ ᱢᱮᱛᱟ ᱯᱮ ᱠᱟᱱᱟ, ᱠᱟᱨᱚᱱ ᱟᱵᱚ ᱡᱩᱫᱤ ᱡᱤᱛᱠᱟᱹᱨᱚᱜ ᱵᱚᱱ ᱠᱩᱨᱩᱢᱩᱴᱩᱭᱟ, ᱛᱟᱦᱚᱞᱮ ᱟᱵᱚ ᱥᱚᱝᱥᱟ ᱞᱟᱜᱟᱣ ᱵᱚᱱᱟ, ᱦᱚᱲ ᱦᱚᱸ ᱵᱟᱰᱟᱭ ᱦᱚᱪᱚ ᱠᱚ ᱦᱩᱭᱩᱜᱼᱟ, ᱵᱩᱡᱷᱟᱹᱣ ᱦᱚᱪᱚ ᱠᱚ ᱦᱩᱭᱩᱜᱼᱟ᱾ ᱵᱩᱡᱷᱟᱹᱣ? ᱱᱚᱣᱟ ᱠᱟᱱᱟ ᱠᱟᱛᱷᱟ ᱫᱚ᱾ ᱟᱨ ᱛᱮᱦᱤᱧ ᱱᱚᱜᱼᱚᱭ ᱡᱮ 50 ᱞᱟᱠᱷ ᱵᱚᱱ ᱞᱟᱹᱭᱮᱫ ᱠᱚᱣᱟ ᱥᱟᱨᱱᱟ, ᱠᱟᱨᱚᱱ ᱚᱱᱟ ᱫᱚ 2011 ᱥᱟᱞᱮ ᱩᱱᱟᱹᱜ ᱜᱟᱱ ᱦᱚᱲ ᱵᱟᱠᱚ ᱵᱤᱪᱟᱹᱨ ᱠᱟᱫ ᱛᱟᱦᱮᱱᱟ᱾ ᱵᱤᱪᱟᱹᱨ ᱵᱟᱝ ᱛᱟᱦᱮᱸ ᱠᱟᱱᱟ, ᱵᱟᱰᱟᱭ ᱵᱟᱝ ᱛᱟᱦᱮᱸ ᱠᱟᱱᱟ᱾ ᱵᱩᱡᱷᱟᱹᱣ? ᱛᱤᱦᱤᱧ ᱪᱮᱫᱟᱜ 50 ᱞᱟᱠᱷ ᱠᱚ ᱦᱩᱭ ᱠᱟᱱᱟ ᱤᱭᱟᱹ ᱥᱟᱨᱱᱟ? ᱠᱟᱨᱚᱱ ᱦᱩᱭᱩᱜ ᱠᱟᱱᱟ 40ᱴᱤ ᱡᱟᱹᱛᱤ ᱨᱮᱱ ᱦᱚᱲ ᱡᱩᱫᱤ ᱠᱚ ᱚᱞ ᱟᱠᱟᱱᱟ ᱥᱟᱨᱱᱟ, ᱛᱚ ᱪᱮᱠᱟᱛᱮ ᱵᱟᱭ ᱦᱩᱭᱩᱜᱼᱟ 50 ᱞᱟᱠᱷ ᱫᱚ? ᱟᱨ ᱥᱟᱹᱨᱤ ᱫᱚᱠᱚ ᱦᱩᱭ ᱠᱟᱱᱟ ᱮᱠᱮᱱ ᱥᱟᱱᱛᱟᱲ ᱢᱚᱛᱚ, ᱚᱱᱟ ᱞᱮᱠᱟ ᱛᱮᱜᱮ 5 ᱞᱟᱠᱷ ᱫᱚᱠᱚ ᱦᱩᱭ ᱠᱟᱱᱟ ᱦᱚᱲ ᱫᱚ᱾ ᱴᱷᱤᱠ᱾ ᱵᱩᱡᱷᱟᱹᱣ? ᱮᱠᱫᱚᱢ᱾ ᱱᱚᱣᱟ ᱠᱟᱱᱟ ᱠᱟᱛᱷᱟ᱾ ᱟᱵᱚ ᱩᱱᱠᱩ ᱫᱚ ᱡᱚᱛᱚ ᱠᱚ ᱡᱷᱤᱨᱤᱣ ᱠᱟᱱᱟ, ᱚᱱᱟ ᱞᱮᱠᱟ ᱛᱮᱜᱮ 50 ᱞᱟᱠᱷ ᱠᱚ ᱦᱩᱭ ᱠᱟᱱᱟ᱾ ᱟᱨ ᱟᱵᱚ ᱫᱚ ᱟᱵᱚ ᱢᱚᱛᱚ ᱵᱚᱱ ᱤᱭᱟᱹ ᱡᱟᱣᱨᱟ ᱠᱟᱱᱟ, ᱟᱵᱚ ᱢᱚᱛᱚ ᱜᱮᱵᱚᱱ ᱚᱞ ᱠᱟᱱᱟ, ᱚᱱᱟ ᱞᱮᱠᱟ ᱛᱮᱜᱮ 5 ᱞᱟᱠᱷ ᱫᱚᱵᱚᱱ ᱦᱩᱭ ᱠᱟᱱᱟ᱾ ᱟᱫᱚ ᱱᱚᱣᱟ ᱵᱤᱪᱟᱹᱨ ᱦᱩᱭᱩᱜᱼᱟ᱾ ᱱᱤᱛᱚᱜ ᱫᱚ ᱦᱚᱲ ᱠᱚ ᱵᱩᱡᱷᱟᱹᱣᱮᱫᱼᱟ ᱥᱳᱥᱟᱞ ᱢᱤᱰᱤᱭᱟ ᱛᱟᱞᱟᱛᱮ, ᱟᱯᱮ ᱡᱟᱦᱟᱸ ᱛᱤᱱᱟᱹᱜ ᱯᱩᱨᱩᱫᱷᱩᱞ ᱜᱚᱢᱠᱮ ᱠᱟᱱᱟ ᱯᱮ ᱥᱮ ᱵᱟᱰᱟᱭ ᱢᱮᱱᱟᱜ ᱛᱟᱯᱮᱭᱟ, ᱵᱟᱰᱟᱭ ᱢᱮᱱᱟᱜ ᱛᱟᱵᱚᱱᱟ, ᱥᱮ ᱡᱟᱦᱟᱸ ᱛᱤᱱᱟᱹᱜ ᱢᱮᱱᱟᱜ ᱟᱠᱟᱫ ᱛᱟᱵᱚᱱᱟ, ᱚᱠᱛᱚ ᱥᱮᱴᱮᱨ ᱠᱟᱱᱟ, ᱢᱚᱪᱟ ᱫᱚ ᱟᱞᱚᱯᱮ ᱵᱚᱱᱫᱚ ᱠᱟᱜ ᱛᱟᱵᱚᱱᱟ᱾ ᱵᱟᱝ, ᱵᱟᱝ᱾ ᱚᱠᱟ ᱵᱟᱰᱟᱭ ᱢᱮᱱᱟᱜᱼᱟ, ᱚᱠᱛᱚ ᱨᱮᱜᱮ ᱡᱚᱛᱚ ᱥᱚᱫᱚᱨ ᱯᱮ᱾ ᱵᱩᱡᱷᱟᱹᱣ? ᱵᱟᱠᱷᱟᱡ ᱠᱚᱞᱚᱢ ᱠᱚ ᱪᱮᱫ ᱧᱟᱢᱚᱜᱼᱟ, ᱵᱟᱝ ᱧᱟᱢᱚᱜᱼᱟ, ᱞᱟᱥᱴᱮ ᱵᱮᱞᱟ ᱮᱠᱫᱚᱢ ᱯᱮ ᱦᱟᱱᱟ ᱱᱚᱣᱟ ᱯᱮ ᱨᱚᱲᱟ ᱦᱟᱸᱜ᱾ ᱚᱱᱟ ᱫᱚ ᱡᱟᱛᱮ ᱵᱟᱝ ᱦᱩᱭᱩᱜ᱾ ᱟᱹᱣᱨᱤ ᱧᱟᱢᱚᱜ ᱨᱮᱜᱮ ᱡᱟᱛᱮ ᱱᱚᱣᱟ ᱤᱭᱟᱹ ᱢᱮᱥᱮᱡᱽ ᱡᱟᱛᱮ ᱥᱮᱭᱟᱨ ᱠᱚ ᱢᱟ᱾ ᱮᱠᱫᱚᱢ, ᱮᱠᱫᱚᱢ᱾ ᱱᱚᱜᱼᱚ ᱱᱩᱠᱩ ᱫᱚ ᱱᱚᱜᱼᱚ ᱱᱟ ᱜᱮ ᱜᱚᱢᱠᱮ ᱵᱟᱠᱚ ᱵᱩᱡᱷᱟᱹᱣᱮᱫ ᱛᱟᱵᱚᱱᱟ ᱡᱮ ᱠᱚᱞᱚᱢ ᱠᱳᱰ ᱧᱟᱢ ᱦᱩᱭᱩᱜᱼᱟ ᱪᱮᱫᱟᱜ? ᱱᱚᱜᱼᱚ ᱱᱟ ᱜᱮ᱾ ᱟᱨᱮ ᱵᱟᱵᱟ, ᱥᱟᱨᱱᱟ ᱠᱚᱞᱚᱢ ᱠᱳᱰ ᱧᱟᱢ ᱠᱟᱛᱮᱫ ᱟᱵᱚ ᱢᱟᱱᱮ ᱪᱮᱫ ᱞᱮᱠᱟ, ᱢᱟᱱᱮ ᱟᱵᱚᱣᱟᱜ ᱡᱟᱦᱟᱸ ᱵᱚᱸᱜᱟ ᱵᱩᱨᱩ ᱥᱮ ᱟᱵᱚ ᱡᱟᱦᱟᱸ ᱥᱟᱱᱛᱟᱲᱟᱜ ᱟᱭᱰᱮᱱᱴᱤᱴᱤ, ᱚᱱᱟ ᱵᱟᱵᱚ ᱵᱟᱧᱪᱟᱣ ᱫᱟᱲᱮᱭᱟᱜᱼᱟ᱾ ᱟᱥᱚᱞᱮ ᱥᱟᱨᱱᱟ ᱱᱚᱰᱮ ᱟᱫᱚ ᱢᱤᱫᱴᱟᱝ ᱵᱚᱠᱟ ᱦᱚᱸᱠᱚ ᱢᱮᱛᱟ ᱵᱚᱱᱟ, ᱢᱤᱫᱴᱟᱝ ᱫᱷᱚᱨᱚᱢ ᱨᱮᱱᱟᱜ ᱟᱹᱨᱤ ᱵᱟᱨᱭᱟ ᱯᱮᱭᱟ ᱵᱟᱭ ᱦᱩᱭᱩᱜᱼᱟ᱾ ᱛᱮᱦᱮᱧ ᱡᱮᱢᱚᱱ ᱛᱩᱲᱩᱠ ᱠᱚᱣᱟᱜ ᱫᱷᱚᱨᱚᱢ ᱫᱚ ᱤᱥᱞᱟᱢ ᱫᱷᱚᱨᱢᱚ ᱠᱟᱱᱟ᱾ ᱟᱫᱚ ᱤᱥᱞᱟᱢ ᱫᱷᱚᱨᱢᱚ ᱠᱚᱣᱟᱜ ᱨᱮᱱ ᱦᱚᱲ ᱫᱚ ᱩᱱᱠᱩ ᱫᱚ ᱟᱞᱞᱟᱭᱟᱠᱚ ᱟᱨ ᱢᱚᱥᱡᱤᱫ ᱨᱮᱠᱚ ᱪᱟᱞᱟᱜᱼᱟ᱾ ᱩᱱᱠᱩ ᱫᱚ ᱯᱟᱨᱴᱤᱠᱩᱞᱟᱨ ᱢᱤᱫᱴᱟᱝ ᱯᱩᱨᱟᱹᱯᱩᱨᱤ ᱵᱩᱴᱟᱹ ᱢᱮᱱᱟᱜ ᱛᱟᱠᱚᱣᱟ ᱡᱮ ᱟᱞᱮ ᱫᱚ ᱢᱚᱥᱡᱤᱫ ᱨᱮᱞᱮ ᱪᱟᱞᱟᱜᱼᱟ, ᱟᱞᱮ ᱫᱚ ᱚᱸᱰᱮ ᱞᱮ ᱟᱞᱞᱟᱭᱟ᱾ ᱟᱪᱪᱷᱟ, ᱦᱤᱱᱫᱩ ᱠᱚᱣᱟᱜ ᱡᱟᱦᱟᱸ ᱫᱷᱚᱨᱚᱢ, ᱩᱱᱠᱩᱣᱟᱜ ᱫᱚ ᱯᱟᱨᱴᱤᱠᱩᱞᱟᱨ ᱯᱩᱨᱟᱹ ᱢᱤᱫᱴᱟᱝ ᱤᱭᱟᱹ ᱦᱮᱱᱟᱜᱼᱟ, ᱵᱩᱴᱟᱹ ᱦᱮᱱᱟᱜ ᱛᱟᱠᱚᱣᱟ ᱡᱮ ᱢᱚᱱᱫᱤᱨ ᱞᱮ ᱵᱚᱸᱜᱟᱜᱼᱟ ᱟᱞᱮ ᱫᱚ, ᱟᱞᱮ ᱫᱚ ᱢᱚᱱᱫᱤᱨ ᱨᱮ᱾ ᱚᱱᱠᱟᱜᱮ ᱡᱟᱦᱟᱸᱭ ᱤᱥᱟᱹᱭ ᱠᱚ ᱢᱮᱱᱟᱜ ᱠᱚᱣᱟ, ᱦᱮᱸ, ᱩᱱᱠᱩ ᱠᱚ ᱪᱟᱨᱪ ᱨᱮᱠᱚ ᱪᱟᱞᱟᱜ ᱠᱟᱱᱟ᱾ ᱟᱫᱚ ᱛᱮᱦᱮᱧ ᱥᱟᱨᱱᱟ ᱡᱩᱫᱤ ᱵᱚᱱ ᱧᱟᱢᱟ, ᱛᱟᱦᱞᱮ ᱥᱟᱨᱱᱟ ᱫᱚ ᱚᱠᱟ ᱨᱮᱠᱚ ᱵᱚᱸᱜᱟᱜᱼᱟ? ᱟᱢ ᱪᱮᱫ ᱮᱢ ᱞᱟᱹᱭᱟ? ᱟᱫᱚ ᱟᱨ ᱥᱟᱱᱛᱟᱲ ᱠᱚᱠᱚ ᱞᱟᱹᱭᱟ ᱟᱞᱮ ᱫᱚ ᱡᱟᱦᱮᱨ ᱨᱮ, ᱟᱨ ᱦᱟᱱᱠᱩ ᱡᱟᱦᱟᱸᱭ ᱠᱚ ᱞᱟᱹᱭᱟ ᱢᱩᱰᱟᱹ ᱠᱚ, ᱵᱟᱝ ᱞᱟᱹᱭᱟ ᱠᱚ ᱟᱞᱮ ᱫᱚ ᱥᱟᱨᱱᱟ ᱥᱛᱷᱚᱞ ᱨᱮ, ᱟᱨ ᱠᱤᱪᱷᱩ ᱮᱴᱟᱜ ᱟᱹᱫᱤᱵᱟᱹᱥᱤ ᱦᱮᱱᱟᱜ ᱠᱚᱣᱟ, ᱵᱟᱝ, ᱟᱞᱮ ᱫᱚ ᱫᱷᱚᱨᱢᱮᱥ ᱞᱮ ᱵᱚᱸᱜᱟ ᱟᱭᱟ, ᱟᱞᱮ ᱫᱚ ᱟᱞᱮᱭᱟᱜ ᱢᱚᱱᱫᱤᱨ ᱢᱮᱱᱟᱜᱼᱟ, ᱥᱟᱨᱱᱟ ᱢᱚᱱᱫᱤᱨ᱾ ᱟᱫᱚ ᱫᱤᱥᱚᱢ ᱨᱮ ᱦᱚᱲ ᱵᱚᱠᱟ ᱠᱚ ᱢᱮᱛᱟ ᱵᱚᱱᱟ, ᱠᱳᱰ ᱦᱚᱸ ᱛᱚ ᱵᱟᱝ ᱜᱮ ᱵᱟᱢ ᱧᱟᱢᱟ᱾ ᱟᱢᱟᱜ ᱫᱚ ᱟᱢ ᱫᱷᱚᱨᱢᱚ ᱜᱨᱚᱱᱛᱷᱚ ᱦᱚᱸ ᱛᱚ, ᱟᱨ ᱫᱷᱚᱨᱢᱚ ᱜᱨᱚᱱᱛᱷᱚ ᱵᱟᱢ ᱩᱫᱩᱜ ᱫᱟᱲᱮᱭᱟᱜᱼᱟ᱾ ᱛᱮᱦᱮᱧ ᱤᱥᱞᱟᱢ ᱠᱚᱣᱟᱜ ᱡᱟᱦᱟᱸ ᱫᱷᱚᱨᱢᱚ ᱜᱨᱚᱱᱛᱷᱚ ᱦᱩᱭᱩᱜ ᱠᱟᱱᱟ, ᱩᱱᱠᱩ ᱫᱚ ᱠᱳᱨᱟᱱ᱾ ᱠᱳᱨᱟᱱ ᱪᱮᱛᱟᱱ ᱨᱮ ᱯᱩᱨᱟᱹ ᱴᱮᱦᱟᱨ ᱠᱟᱛᱮ ᱪᱟᱞᱟᱜ ᱠᱟᱱᱟ ᱠᱚ᱾ ᱛᱮᱦᱮᱧ ᱢᱟ ᱟᱢ ᱫᱷᱚᱨᱢᱚ ᱜᱨᱚᱱᱛᱷᱚ ᱩᱫᱩᱜ ᱢᱮ, ᱚᱠᱟᱴᱟᱜ ᱮᱢ ᱩᱫᱩᱜᱟ? ᱟᱫᱚ ᱦᱤᱛᱟᱹᱞ ᱫᱚᱢ ᱩᱫᱩᱜ ᱠᱷᱟᱱ, ᱦᱤᱛᱟᱹᱞ ᱫᱚ ᱠᱤ ᱫᱷᱚᱨᱢᱚ ᱜᱨᱚᱱᱛᱷᱚ ᱠᱟᱱᱟ? ᱦᱤᱛᱟᱹᱞ ᱫᱚ ᱢᱤᱫᱴᱟᱝ ᱯᱩᱛᱷᱤ ᱠᱟᱱᱟ᱾ ᱟᱫᱚ ᱱᱩᱠᱩ ᱫᱚ ᱟᱥᱚᱞᱮ ᱜᱩᱨᱩ ᱜᱚᱢᱠᱮ ᱠᱚ ᱜᱚᱦᱚᱲ ᱟᱹᱜᱩᱭ ᱠᱟᱱᱟ᱾ ᱜᱩᱨᱩ ᱜᱚᱢᱠᱮᱭᱟᱜ ᱡᱟᱦᱟᱸ ᱡᱚᱥ, ᱚᱱᱟ ᱫᱚ ᱩᱱᱠᱩ ᱫᱚ ᱠᱟᱹᱴᱤᱡ ᱪᱟᱞᱟᱝ ᱦᱚᱸ ᱛᱚ ᱵᱟᱠᱚ ᱢᱟᱱᱟᱣ ᱵᱟᱛᱟᱣ ᱠᱟᱫᱟ᱾ ᱦᱮᱸ, ᱟᱨ ᱜᱩᱨᱩ ᱜᱚᱢᱠᱮ ᱠᱷᱟᱹᱞᱤ ᱠᱷᱟᱹᱞᱤ ᱛᱮ ᱱᱚᱰᱮ ᱠᱚ ᱜᱚᱦᱚᱲ ᱟᱹᱜᱩᱭ ᱠᱟᱱᱟ᱾ ᱱᱚᱰᱮ ᱫᱚ ᱚᱞ ᱪᱤᱠᱤ ᱜᱩᱨᱩ ᱜᱚᱢᱠᱮ ᱛᱮᱭᱟᱨ ᱠᱟᱫ ᱛᱟᱵᱚᱱᱟ ᱥᱮ ᱟᱵᱤᱥᱠᱟᱨ ᱠᱟᱫ ᱛᱟᱵᱚᱱᱟᱭ᱾ ᱤᱧ ᱫᱚ ᱚᱱᱟ ᱞᱟᱹᱜᱤᱫ ᱫᱚ ᱟᱹᱰᱤ ᱥᱟᱨᱦᱟᱣ᱾ ᱜᱩᱱ ᱢᱟᱱᱚᱛ ᱡᱚᱦᱟᱨ, ᱟᱨ ᱡᱟᱭᱡᱩᱜᱽ ᱵᱚᱱ ᱫᱤᱥᱟᱹᱭᱟ, ᱡᱟᱭᱡᱩᱜᱽ ᱵᱚᱱ ᱢᱟᱱᱟᱣᱟ, ᱚᱱᱟ ᱞᱤᱭᱮ ᱡᱟᱦᱟᱱᱟᱜ ᱵᱟᱹᱲᱤᱡ ᱵᱟᱹᱱᱩᱜᱼᱟ᱾ ᱠᱤᱱᱛᱩ ᱱᱚᱜᱼᱚᱭ ᱡᱮ ᱢᱟᱱᱮ ᱵᱟᱝ ᱠᱟᱱᱟ, ᱟᱨ ᱚᱱᱟ ᱦᱩᱡᱩᱜ ᱛᱮ ᱮᱠᱫᱚᱢ ᱩᱱᱤ ᱵᱚᱱ ᱫᱚᱥᱮ ᱠᱟᱱᱟ ᱡᱮ ᱱᱩᱭ ᱜᱮ ᱵᱮᱱᱟᱣ ᱠᱟᱜᱼᱟ, ᱱᱩᱭᱮ ᱞᱟᱹᱭ ᱠᱟᱜᱼᱟ, ᱱᱩᱭᱟᱜ ᱧᱩᱛᱩᱢ ᱛᱮᱜᱮ ᱵᱚᱱ ᱪᱟᱞᱟᱜᱼᱟ᱾ ᱛᱮᱦᱤᱧ ᱡᱟᱦᱟᱸ ᱫᱚ ᱢᱚᱦᱟᱫᱮᱵ ᱜᱚᱢᱠᱮ ᱢᱮᱱ ᱠᱮᱜᱼᱟ ᱡᱮ ᱜᱩᱨᱩ ᱜᱚᱢᱠᱮ ᱫᱚᱭ ᱡᱟᱱᱟᱢ ᱞᱮᱱᱟ 1905 ᱥᱟᱞ ᱨᱮ᱾ 5 ᱥᱟᱞ ᱨᱮ, ᱦᱮᱸ, ᱦᱮᱸ᱾ ᱦᱳᱭ᱾ ᱛᱚ ᱚᱱᱟ ᱞᱟᱦᱟ ᱠᱤ ᱟᱵᱚᱣᱟᱜ ᱥᱚᱢᱟᱡᱽ ᱵᱟᱝ ᱛᱟᱦᱮᱸ ᱠᱟᱱᱟ? ᱥᱮ ᱫᱷᱚᱨᱚᱢ ᱵᱟᱝ ᱛᱟᱦᱮᱸ ᱠᱟᱱᱟ? ᱥᱮ ᱫᱷᱚᱨᱚᱢ ᱵᱟᱝ ᱛᱟᱦᱮᱸ ᱠᱟᱱᱟ? ᱦᱮᱸ? ᱪᱮᱠᱟ ᱜᱩᱨᱩ ᱜᱚᱢᱠᱮ ᱜᱮ ᱫᱷᱚᱨᱚᱢᱮ ᱵᱮᱱᱟᱣ ᱦᱚᱴᱚ ᱟᱠᱟᱫ ᱵᱚᱱᱟ? ᱦᱮᱸ? ᱥᱮ ᱡᱟᱦᱟᱸ ᱟᱵᱚᱨᱮᱱ ᱟᱹᱜᱤᱞ ᱦᱟᱯᱲᱟᱢ ᱠᱚ ᱫᱷᱚᱨᱚᱢ ᱠᱚᱨᱚᱢ ᱟᱵᱚᱣᱟᱜ ᱟᱹᱨᱤᱪᱟᱹᱞᱤ ᱞᱟᱭᱼᱞᱟᱠᱪᱟᱨ ᱥᱚᱢᱟᱡᱽ ᱠᱚ ᱵᱮᱱᱟᱣ ᱦᱚᱴᱚ ᱟᱠᱟᱫ ᱛᱟᱵᱚᱱᱟ? ᱱᱚᱣᱟ ᱠᱟᱱᱟ ᱯᱩᱭᱞᱩ ᱠᱩᱠᱞᱤ ᱫᱚ᱾ ᱢᱟᱱᱮ ᱟᱵᱚᱣᱟᱜ ᱥᱚᱢᱟᱡᱽ ᱨᱮᱱᱟᱜ ᱥᱤᱥᱴᱮᱢ ᱡᱟᱦᱟᱸ ᱛᱤᱱᱟᱹᱜ ᱟᱹᱨᱤᱪᱟᱹᱞᱤ ᱵᱚᱸᱜᱟ ᱵᱩᱨᱩ ᱢᱮᱱᱟᱜᱼᱟ, ᱟᱵᱮᱱ ᱡᱟᱦᱟᱸ ᱞᱮᱠᱟ ᱛᱮᱜᱮ ᱵᱤᱪᱟᱹᱨ ᱵᱮᱱ ᱥᱮ ᱚᱸᱰᱮ ᱜᱮ ᱦᱤᱡᱩᱜᱼᱟ᱾ ᱵᱩᱡᱷᱟᱹᱣ? ᱮᱴᱟᱜ ᱨᱮᱫᱚ ᱵᱟᱝ ᱪᱟᱞᱟᱜᱼᱟ᱾ ᱟᱫᱚ ᱡᱟᱭ ᱵᱟᱦᱳᱠ, ᱟᱯᱮ ᱚᱱᱛᱮᱱ ᱠᱚᱫᱚ ᱫᱷᱚᱨᱚᱢ ᱠᱚᱨᱚᱢ ᱪᱮᱛᱟᱱ ᱛᱮ ᱟᱭᱢᱟ ᱜᱮᱯᱮ ᱵᱟᱰᱟᱭᱟ᱾ ᱟᱫᱚ ᱱᱚᱜᱼᱚᱭ ᱡᱮ ᱟᱯᱮ ᱠᱚᱴᱷᱮᱱ ᱱᱚᱜᱼᱚᱭ ᱞᱮ ᱯᱷᱳᱱ ᱵᱟᱲᱟᱭᱮᱫᱟ, ᱨᱚᱯᱚᱲᱚᱜ ᱠᱟᱱᱟ ᱵᱚᱱ, ᱜᱟᱞᱢᱟᱨᱟᱣ ᱫᱟᱵᱚᱱ, ᱛᱚ ᱚᱱᱟ ᱜᱮᱞᱮ ᱢᱮᱱᱮᱫᱼᱟ ᱡᱮ ᱟᱯᱮ ᱠᱚ ᱩᱱᱟᱹᱜ ᱜᱟᱱ ᱵᱟᱰᱟᱭ ᱢᱮᱱᱟᱜ ᱛᱟᱯᱮ ᱠᱷᱟᱱ, ᱱᱚᱜᱼᱚᱭ ᱡᱮ ᱯᱷᱳᱱ ᱠᱚᱞ ᱛᱮ ᱥᱮ ᱟᱭᱢᱟ ᱠᱤᱪᱷᱩ ᱢᱟᱫᱽᱫᱷᱚᱢ ᱛᱮ ᱱᱚᱣᱟ ᱠᱚᱫᱚ ᱟᱞᱮ ᱞᱟᱹᱭ ᱥᱮᱭᱟᱨ ᱟᱞᱮ ᱛᱟᱵᱚᱱ ᱯᱮ᱾ ᱛᱚᱵᱮ ᱟᱞᱮ ᱦᱚᱸᱞᱮ ᱥᱮᱸᱜᱮᱞ ᱧᱚᱜᱚᱜᱼᱟ᱾ ᱵᱩᱡᱷᱟᱹᱣ? ᱟᱞᱮ ᱱᱤᱛ ᱫᱷᱟᱹᱵᱤᱡ ᱫᱚ ᱯᱩᱨᱟᱹᱯᱩᱨᱤ ᱱᱤᱛ ᱫᱷᱟᱹᱵᱤᱡ ᱛᱮ ᱫᱷᱚᱨᱚᱢ ᱠᱚᱨᱚᱢ ᱪᱮᱛᱟᱱ ᱛᱮ ᱵᱟᱰᱟᱭ ᱫᱚᱞᱮ ᱵᱟᱰᱟᱭ ᱠᱟᱜ ᱜᱮᱭᱟ, ᱵᱟᱝ ᱫᱚ ᱵᱟᱝ᱾ ᱢᱚᱡᱽ ᱥᱟᱺᱦᱤᱡ, ᱵᱮᱥ ᱥᱟᱺᱦᱤᱡ, ᱢᱟᱱᱮ ᱟᱞᱮ ᱢᱚᱡᱽ ᱛᱮ ᱵᱟᱞᱮ ᱵᱟᱰᱟᱭ ᱪᱟᱵᱟᱣ ᱠᱟᱜᱼᱟ᱾ ᱛᱚ ᱱᱚᱜᱼᱚᱭ ᱟᱭᱢᱟ ᱨᱚᱠᱚᱢ ᱡᱟᱱᱟᱢᱚᱜᱼᱟ᱾ ᱥᱟᱱᱛᱟᱲ ᱨᱮᱱ ᱵᱚᱸᱜᱟ ᱵᱩᱨᱩ ᱫᱚᱠᱚ ᱛᱤᱱᱟᱹᱜᱼᱟ? ᱦᱮᱸ᱾ ᱟᱫᱚ ᱵᱟᱢ ᱵᱟᱰᱟᱭᱟ ᱫᱚ ᱪᱮᱫ ᱮᱢ ᱞᱟᱹᱭᱟ? ᱦᱮᱸ᱾ ᱦᱮᱸ? ᱮᱠᱫᱚᱢ᱾ ᱵᱟᱦᱟ ᱵᱚᱸᱜᱟ ᱫᱚ ᱪᱤᱞᱤ ᱪᱤᱞᱤ ᱵᱚᱸᱜᱟ ᱠᱚ ᱢᱮᱛᱟ ᱠᱚᱣᱟ? ᱱᱚᱣᱟ ᱞᱟᱹᱭ ᱢᱮ᱾ ᱟᱪᱪᱷᱟ᱾ ᱦᱮᱸ? ᱡᱟᱱᱛᱷᱟᱲ ᱵᱚᱸᱜᱟ ᱫᱚ ᱥᱮ ᱮᱨᱚᱜ ᱵᱚᱸᱜᱟ ᱠᱚ ᱢᱮᱛᱟᱜ ᱠᱟᱱᱟ, ᱚᱱᱟ ᱫᱚ ᱪᱮᱫ, ᱚᱠᱟ ᱢᱟᱥ ᱨᱮᱠᱚ ᱵᱚᱸᱜᱟ ᱵᱩᱨᱩᱜᱼᱟ? ᱵᱚᱸᱜᱟ ᱵᱩᱨᱩᱜ ᱠᱟᱱᱟ, ᱦᱮᱸ, ᱦᱮᱸ, ᱦᱮᱸ᱾ ᱦᱮᱸ? ᱠᱤᱱᱛᱩ ᱮᱠᱫᱚᱢ᱾ ᱦᱚᱸᱜᱼᱚ ᱱᱟ ᱠᱚᱫᱚ ᱟᱭᱢᱟ ᱟᱵᱚ ᱥᱟᱱᱛᱟᱲ ᱠᱚᱲᱟ ᱠᱟᱱ ᱠᱩᱲᱤ ᱠᱟᱱ ᱥᱮ ᱥᱚᱢᱟᱡᱽ ᱨᱮᱦᱚᱸ ᱵᱟᱠᱚ ᱵᱟᱰᱟᱭᱟ᱾ ᱵᱩᱡᱷᱟᱹᱣ? ᱛᱮᱦᱤᱧ ᱠᱷᱟᱹᱞᱤ ᱧᱮᱞ ᱢᱮ, ᱯᱩᱡᱟᱹᱭ ᱫᱟᱵᱚᱱ, ᱯᱩᱡᱟᱹᱭ ᱫᱟᱵᱚᱱ, ᱫᱚ ᱪᱤᱞᱤ ᱵᱚᱸᱜᱟᱢ ᱯᱩᱡᱟᱹ ᱟᱫᱮᱭᱟ ᱚᱸᱰᱮ? ᱦᱮᱸ? ᱵᱟᱧᱪᱟᱣ ᱦᱩᱭᱩᱜ ᱠᱷᱟᱡ ᱫᱷᱚᱨᱚᱢ ᱠᱚᱨᱚᱢ ᱵᱚᱸᱜᱟ ᱵᱩᱨᱩ ᱧᱩᱢ ᱦᱟᱞᱟᱝ ᱫᱚ ᱥᱟᱱᱟᱢᱟᱜ ᱜᱮ ᱵᱟᱧᱪᱟᱣ ᱦᱩᱭᱩᱜᱼᱟ᱾ ᱮᱠᱫᱚᱢ᱾ ᱦᱮᱸ? ᱮᱠᱫᱚᱢ᱾ ᱛᱮᱦᱤᱧ ᱟᱞᱮ ᱱᱤᱭᱟᱹ ᱮᱞᱟᱠᱟ ᱨᱮ ᱟᱭᱢᱟ ᱦᱚᱲ ᱞᱮ ᱟᱫ ᱟᱠᱟᱱᱟ᱾ ᱚᱠᱟ ᱚᱠᱟ ᱟᱹᱛᱩ ᱫᱚ ᱢᱚᱡᱽ ᱜᱮᱠᱚ ᱵᱚᱸᱜᱟ ᱵᱩᱨᱩᱭᱮᱫᱟ, ᱚᱠᱟ ᱚᱠᱟ ᱟᱹᱛᱩ ᱫᱚ ᱯᱩᱡᱟᱹ ᱨᱮ ᱯᱩᱡᱟᱹᱭᱮᱫ ᱜᱮᱭᱟ, ᱠᱷᱟᱹᱞᱤ ᱡᱚᱦᱟᱨ ᱜᱮ ᱛᱟᱦᱞᱮ ᱛᱟᱲᱟᱢ ᱤᱫᱤᱭᱮᱫᱟ᱾ ᱱᱚᱣᱟ ᱜᱮ ᱛᱟᱞᱮ ᱡᱟᱦᱮᱨ ᱟᱭᱳ᱾ ᱠᱤᱱᱛᱩ ᱢᱟᱨᱟᱝ ᱵᱩᱨᱩ ᱡᱟᱦᱮᱨ ᱟᱭᱳ ᱠᱤ ᱵᱟᱨᱭᱟ ᱜᱮ ᱠᱤᱱ ᱚᱱᱟ ᱫᱚ? ᱚᱱᱠᱟ ᱫᱚ ᱟᱭᱢᱟ ᱢᱮᱱᱟᱜ ᱠᱚᱣᱟ ᱛᱚ᱾ ᱦᱮᱸ? ᱟᱫᱚ ᱦᱚᱸᱜᱼᱚ ᱱᱟ ᱠᱚᱫᱚ ᱪᱚᱨᱪᱟ ᱠᱚᱫᱚ ᱦᱩᱭ ᱠᱟᱱ ᱜᱮᱭᱟ, ᱟᱫᱚ ᱚᱱᱟ ᱠᱚᱫᱚ ᱵᱟᱫ ᱫᱮ, ᱱᱤᱛᱚᱜ ᱫᱚ ᱚᱱᱟ ᱦᱚᱸ ᱪᱚᱨᱪᱟ ᱫᱚ ᱡᱟᱹᱨᱩᱲ ᱠᱟᱱ ᱜᱮᱭᱟ᱾ ᱢᱮᱱ ᱠᱟᱛᱷᱟ ᱫᱚ ᱦᱩᱭᱩᱜ ᱠᱟᱱᱟ ᱡᱮ ᱟᱵᱚᱣᱟᱜ ᱥᱟᱹᱨᱤ ᱫᱷᱚᱨᱚᱢ ᱦᱮᱞᱢᱮᱞ ᱪᱤᱠᱟᱹ ᱛᱮᱵᱚᱱ ᱠᱚᱨᱟᱣᱟ, ᱟᱨ ᱜᱚᱴᱟ ᱯᱚᱱᱚᱛ ᱫᱚ ᱪᱮᱫ, ᱜᱚᱴᱟ ᱚᱞ ᱤᱱᱰᱤᱭᱟ ᱜᱮ ᱥᱟᱹᱨᱤ ᱫᱷᱚᱨᱚᱢ ᱯᱨᱚᱪᱟᱨ ᱯᱨᱚᱥᱟᱨ ᱨᱮᱭᱟᱜ ᱵᱚᱱ ᱠᱩᱨᱩᱢᱩᱴᱩᱭ ᱢᱟ, ᱟᱨ ᱵᱤᱪᱟᱹᱨ ᱵᱚᱱ ᱥᱚᱫᱚᱨ ᱟᱠᱚ ᱢᱟ᱾ ᱡᱟᱦᱟᱸ ᱫᱚ ᱢᱚᱦᱟᱫᱮᱵ ᱜᱚᱢᱠᱮ ᱞᱟᱹᱭ ᱠᱮᱫᱟ, ᱱᱚᱣᱟ ᱫᱚ ᱦᱤᱛᱟᱹᱞ ᱫᱚ ᱦᱩᱭᱩᱜ ᱠᱟᱱᱟ ᱚᱨᱤᱡᱤᱱᱟᱞ, ᱟᱨ ᱱᱚᱣᱟ ᱦᱤᱛᱟᱹᱞ ᱫᱚ ᱦᱩᱭᱩᱜ ᱠᱟᱱᱟ ᱯᱷᱮᱠ, ᱦᱮᱸ, ᱱᱚᱠᱚᱞ᱾ ᱵᱩᱡᱷᱟᱹᱣ? ᱚᱱᱟ ᱜᱮ ᱥᱚᱫᱚᱨ ᱠᱟᱛᱮ ᱦᱚᱲ ᱠᱤᱱᱛᱩ ᱠᱚᱱᱯᱷᱤᱭᱩᱡᱽ ᱨᱮ ᱱᱤᱛᱚᱜ ᱢᱮᱱᱟᱜ ᱠᱚᱣᱟ᱾ ᱠᱚᱱᱯᱷᱤᱭᱩᱡᱽ ᱨᱮ ᱢᱮᱱᱟᱜ ᱠᱟᱜ ᱠᱚᱣᱟ, ᱡᱟᱦᱟᱸ ᱠᱚ ᱧᱮᱞ ᱠᱟᱛᱮ ᱠᱚᱱᱯᱷᱤᱭᱩᱡᱽ ᱨᱮ ᱢᱮᱱᱟᱜ ᱠᱟᱜ ᱠᱚᱣᱟ᱾ ᱛᱟᱦᱞᱮ ᱦᱚᱲ ᱠᱚ ᱢᱮᱱᱟ, "ᱵᱟᱯ ᱨᱮ, ᱵᱟᱨᱭᱟ ᱦᱤᱛᱟᱹᱞ ᱭᱟ ᱪᱤᱠᱟᱛᱮ ᱦᱩᱭᱱᱟᱭᱟ?" ᱦᱮᱸ? ᱱᱚᱣᱟᱴᱟᱜ ᱠᱚ ᱞᱟᱹᱭᱫᱟ ᱚᱨᱤᱡᱤᱱᱟᱞ ᱟᱨ ᱱᱚᱣᱟᱴᱟᱜ ᱠᱚ ᱞᱟᱹᱭᱫᱟ ᱤᱭᱟᱹ ᱯᱷᱮᱠ᱾ ᱛᱟᱦᱞᱮ ᱱᱤᱥᱪᱚᱭ ᱛᱟᱦᱞᱮ ᱛᱚᱛᱛᱷᱚ ᱢᱮᱱᱟᱜᱼᱟ᱾ ᱱᱚᱣᱟ ᱠᱟᱱᱟ ᱠᱟᱛᱷᱟ ᱫᱚ᱾ ᱟᱫᱚ ᱡᱟᱦᱟᱸᱭ ᱟᱫᱚ ᱵᱤᱪᱟᱹᱨᱟ ᱵᱟᱱᱟᱨ ᱯᱟᱦᱴᱟ ᱥᱮᱫ ᱠᱷᱚᱱ, ᱩᱱᱤ ᱜᱮ ᱥᱚᱴᱷᱤᱠ ᱮ ᱧᱟᱢᱟ᱾ ᱟᱨ ᱡᱟᱦᱟᱸᱭ ᱢᱤᱫ ᱯᱟᱦᱴᱟ ᱵᱤᱪᱟᱹᱨᱟ, ᱩᱱᱤ ᱫᱚ ᱛᱤᱥ ᱡᱤᱵᱚᱱ ᱦᱚᱸ ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ᱾ ᱟᱫᱚ ᱱᱚᱜᱼᱚᱭ ᱡᱮ ᱟᱵᱚ ᱵᱤᱪᱟᱹᱨ ᱠᱟᱛᱮ ᱧᱮᱞ, ᱟᱵᱚᱨᱮᱱ ᱱᱩᱠᱩ ᱡᱟᱦᱟᱸ ᱦᱚᱲ ᱠᱚ, ᱡᱟᱦᱟᱸᱭ ᱠᱚ ᱟᱹᱭᱩᱨ ᱟᱠᱟᱫ ᱠᱚᱣᱟ ᱱᱟᱦᱟᱜ, ᱟᱫᱚ ᱠᱤᱪᱷᱩ ᱦᱚᱲ, ᱱᱚᱣᱟ ᱫᱚ ᱠᱤᱪᱷᱩ ᱦᱚᱲᱟᱜ ᱟᱹᱭᱩᱨ ᱠᱟᱱᱟ᱾ ᱟᱫᱚ ᱚᱱᱟ ᱟᱹᱭᱩᱨ ᱫᱚ ᱢᱤᱫᱴᱟᱝ, ᱚᱸᱰᱮ ᱢᱤᱫᱴᱟᱝ ᱩᱫᱽᱫᱮᱥᱥᱚ ᱢᱮᱱᱟᱜᱼᱟ᱾ ᱢᱟᱱᱮ ᱥᱟᱹᱨᱤ ᱥᱟᱹᱨᱤ ᱜᱮ ᱫᱷᱚᱨᱚᱢ ᱥᱚᱪᱮᱛᱚᱱ ᱟᱹᱭᱩᱨ ᱫᱚ ᱵᱟᱝ ᱠᱟᱱᱟ᱾ ᱱᱚᱰᱮ ᱫᱚ ᱟᱠᱚ ᱚᱱᱟ ᱟᱹᱭᱩᱨ ᱛᱮ ᱦᱚᱲ ᱠᱚ ᱫᱮᱠᱷᱟᱣ ᱠᱚᱣᱟ ᱟᱨ ᱱᱚᱰᱮ ᱢᱤᱫᱴᱟᱝ ᱵᱷᱳᱴ ᱯᱚᱞᱤᱴᱤᱠᱮᱞ ᱨᱮᱱᱟᱜ ᱢᱤᱫᱴᱟᱝ ᱯᱷᱟᱭᱫᱟ ᱠᱚ ᱞᱩᱴᱟᱹᱣᱟ, ᱚᱱᱟ ᱫᱚ ᱠᱤᱪᱷᱩ ᱦᱚᱲᱟᱜ ᱩᱫᱽᱫᱮᱥᱥᱚ ᱠᱟᱱᱟ᱾ ᱟᱫᱚ ᱱᱚᱜᱼᱚ ᱱᱚᱰᱮ ᱟᱵᱚᱨᱮᱱ ᱦᱚᱲ ᱠᱷᱚᱱᱟᱜ ᱠᱚ ᱯᱷᱟᱸᱥᱟᱣ ᱨᱮᱰᱤ ᱡᱩᱛ ᱟᱠᱟᱫ ᱠᱚᱣᱟ᱾ ᱟᱨ ᱵᱟᱠᱷᱟᱱ ᱛᱮᱦᱮᱧ ᱡᱟᱦᱟᱸ ᱦᱟᱱᱟ ᱱᱚᱣᱟ ᱟᱠᱚ ᱡᱩᱠᱛᱤ ᱠᱚ ᱞᱟᱹᱭᱫᱟ ᱥᱮ ᱟᱠᱚ ᱡᱟᱦᱟᱸ ᱛᱚᱛᱛᱷᱚ ᱠᱚᱠᱚ ᱞᱟᱹᱭᱮᱫ ᱛᱟᱵᱚᱱᱟ, ᱚᱱᱟ ᱛᱚᱛᱛᱷᱚ ᱠᱚᱫᱚ ᱱᱚᱰᱮ ᱫᱚ ᱵᱟᱝ ᱮᱞᱟᱜ ᱠᱟᱱᱟ᱾ ᱠᱟᱨᱚᱱ ᱥᱟᱨᱱᱟ ᱫᱷᱚᱨᱚᱢ ᱡᱟᱦᱟᱸᱭ ᱠᱚ ᱞᱟᱹᱭᱮᱫ ᱛᱟᱵᱚᱱᱟ, ᱞᱟᱹᱭ ᱫᱟᱠᱚ ᱡᱮ ᱥᱟᱹᱨᱤ ᱫᱚ ᱚᱠᱟ ᱨᱮᱯᱮ ᱧᱟᱢ ᱠᱮᱫᱟ? ᱟᱨᱮ ᱵᱷᱟᱹᱭ, ᱟᱞᱮ ᱫᱚ ᱥᱟᱹᱨᱤ ᱫᱚ ᱚᱠᱟ ᱨᱮᱞᱮ ᱧᱟᱢ ᱠᱮᱫᱟ, ᱚᱱᱟ ᱨᱮᱱᱟᱜ ᱱᱟᱜᱟᱢ ᱫᱚ ᱟᱞᱮᱭᱟᱜ ᱢᱚᱪᱟ ᱠᱟᱛᱷᱟ ᱫᱚ ᱵᱟᱝ ᱠᱟᱱᱟ᱾ ᱡᱮ ᱛᱮᱦᱮᱧ ᱤᱧᱤᱧ ᱞᱟᱹᱭᱫᱟ, ᱢᱚᱦᱟᱫᱮᱵ ᱵᱟᱵᱩᱭ ᱨᱚᱲᱫᱟ, ᱥᱮ ᱟᱢᱮᱢ ᱞᱟᱹᱭᱫᱟ, ᱚᱱᱟ ᱠᱟᱛᱷᱟ ᱵᱟᱝ ᱠᱟᱱᱟ᱾ ᱛᱮᱦᱮᱧ ᱫᱚ ᱥᱟᱹᱨᱤ ᱵᱚᱱ ᱧᱟᱢ ᱠᱟᱫᱟ ᱟᱵᱚ ᱫᱚ ᱵᱤᱱᱛᱤ ᱠᱷᱚᱱ, ᱵᱟᱠᱷᱮᱲ ᱠᱷᱚᱱ᱾ ᱟᱫᱚ ᱠᱚ ᱞᱟᱹᱭᱫᱟ, ᱵᱤᱱᱛᱤ ᱵᱟᱠᱷᱮᱲ ᱨᱮ ᱢᱮᱱᱟᱜᱼᱟ᱾ ᱟᱫᱚ ᱛᱟᱦᱞᱮ ᱩᱱᱠᱩ ᱫᱚ ᱵᱤᱱᱛᱤ ᱵᱟᱠᱷᱮᱲ ᱜᱮ ᱵᱟᱠᱚ ᱵᱟᱲᱟᱭᱟ᱾ ᱵᱤᱱᱛᱤ ᱵᱟᱠᱷᱮᱲ ᱜᱮ ᱵᱟᱠᱚ ᱵᱟᱲᱟᱭᱟ᱾ ᱛᱮᱦᱮᱧ ᱟᱵᱚ ᱚᱞ ᱛᱚᱞ ᱫᱚ ᱦᱚᱞᱟ ᱢᱟᱫᱷᱮᱨ ᱦᱮᱡ ᱠᱟᱱᱟ, ᱠᱤᱱᱛᱩ ᱚᱱᱟ ᱢᱟᱲᱟᱝ ᱨᱮ ᱡᱟᱦᱟᱸ ᱦᱟᱡᱟᱨ ᱦᱟᱡᱟᱨ ᱵᱚᱪᱷᱚᱨ ᱵᱚᱪᱷᱚᱨ ᱡᱩᱜᱽ ᱡᱩᱜᱽ ᱡᱟᱦᱟᱸ ᱟᱵᱚ ᱵᱚᱱ ᱢᱟᱱᱟᱣᱮᱫ ᱛᱟᱦᱮᱸᱜᱼᱟ, ᱦᱮᱸ, ᱫᱷᱚᱨᱚᱢ ᱵᱚᱱ ᱢᱟᱱᱟᱣᱮᱫ ᱛᱟᱦᱮᱸᱜᱼᱟ, ᱠᱤᱱᱛᱩ ᱪᱮᱫ ᱟᱵᱚ ᱫᱚ ᱩᱱ ᱫᱚ ᱪᱮᱫ ᱞᱮᱠᱟ ᱫᱷᱚᱨᱚᱢ ᱨᱮᱱᱟᱜ ᱨᱟᱯᱟᱪᱟᱜ ᱵᱟᱝ ᱦᱮᱡ ᱞᱮᱱ ᱛᱟᱦᱮᱸᱜ ᱟᱵᱚ ᱛᱟᱞᱟᱨᱮ, ᱠᱤᱱᱛᱩ ᱟᱵᱚ ᱫᱚ ᱫᱷᱚᱨᱚᱢ ᱨᱮᱵᱚᱱ ᱛᱟᱦᱮᱸ ᱠᱟᱱᱟ᱾ ᱟᱵᱚ ᱵᱚᱱ ᱫᱷᱚᱨᱚᱢ ᱮᱫᱟ, ᱠᱤᱱᱛᱩ ᱱᱮᱛᱟᱨ ᱨᱮᱱ ᱠᱤᱪᱷᱩ ᱩᱱᱠᱩ ᱯᱚᱞᱤᱴᱤᱥᱤᱭᱟᱱ ᱦᱚᱲ, ᱯᱚᱞᱤᱴᱤᱠᱮᱞ ᱦᱚᱲ, ᱩᱱᱠᱩ ᱠᱚ ᱧᱩᱛᱩᱢ ᱟᱛᱮ ᱦᱚᱲ ᱠᱚ ᱰᱤᱵᱷᱟᱭᱰᱮᱰ ᱮᱫ ᱠᱚᱣᱟ᱾ ᱟᱨ ᱚᱱᱟ ᱠᱚ ᱰᱤᱵᱷᱟᱭᱰᱮᱰ ᱞᱮᱠᱷᱟᱱ ᱠᱷᱚᱱ ᱟᱠᱚ ᱢᱤᱫᱴᱟᱝ ᱵᱷᱳᱴ ᱨᱮᱱᱟᱜ, ᱵᱷᱳᱴ ᱵᱮᱝᱠ ᱢᱤᱫᱴᱟᱝ ᱠᱚ ᱛᱮᱭᱟᱨ ᱫᱟᱲᱮᱭᱟᱜᱼᱟ, ᱡᱮ ᱤᱧ ᱨᱮᱱ ᱫᱚ ᱱᱚᱣᱟ ᱞᱟᱹᱭ ᱠᱟᱛᱮ ᱱᱩᱱᱟᱹᱜ ᱦᱚᱲ ᱤᱧ ᱵᱷᱳᱴ ᱵᱮᱝᱠ ᱨᱮᱧ ᱩᱫᱩᱜ, ᱢᱟᱱᱮ ᱵᱷᱳᱴ ᱵᱮᱝᱠ ᱤᱧ ᱛᱮᱭᱟᱨ ᱟᱠᱟᱫ ᱛᱟᱠᱚᱣᱟ᱾ ᱟᱨ ᱚᱱᱟ ᱨᱮᱱᱟᱜ ᱟᱡ ᱡᱟᱦᱟᱸᱭ ᱢᱮᱛᱟ ᱠᱚᱣᱟ, ᱚᱱᱟ ᱠᱚ ᱟᱠᱚ ᱠᱚ ᱦᱟᱛᱟᱣᱟ᱾ ᱱᱤᱭᱟᱹ ᱠᱟᱱᱟ ᱢᱤᱫᱴᱟᱝ᱾ ᱟᱨ ᱵᱟᱠᱷᱟᱱ ᱫᱚ ᱛᱮᱦᱮᱧ ᱟᱵᱚ ᱞᱟᱦᱟ ᱛᱮᱫᱚ ᱚᱱᱟ ᱡᱤᱱᱤᱥ ᱵᱟᱝ ᱛᱟᱦᱮᱱ ᱠᱟᱱᱟ᱾ ᱵᱤᱱᱛᱤ ᱨᱮ ᱴᱷᱟᱢ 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 ᱯᱩᱥᱴᱟᱹᱣ ᱥᱟᱺᱦᱤᱡ ᱢᱮᱱᱟᱜᱼᱟ ᱡᱮ ᱟᱵᱚ ᱫᱚ ᱚᱠᱟ ᱨᱮᱵᱚᱱ ᱧᱟᱢ ᱮᱫᱟ ᱱᱩᱱᱟᱹᱜ ᱠᱤᱪᱷᱩ ᱠᱟᱞᱪᱟᱨ, ᱡᱟᱦᱮᱨ ᱵᱚᱸᱜᱟ ᱪᱤᱠᱟᱹᱛᱮ ᱦᱮᱡ ᱮᱱᱟ, ᱡᱟᱦᱮᱨ ᱵᱚᱸᱜᱟ ᱪᱮᱫᱟᱜ, ᱪᱤᱞᱤ ᱵᱚᱱ ᱵᱚᱸᱜᱟ ᱟᱠᱚ ᱠᱟᱱᱟ, ᱛᱟᱦᱞᱮ ᱱᱚᱣᱟ ᱫᱚ ᱵᱤᱱᱛᱤ ᱨᱮᱜᱮ ᱵᱚᱱ ᱧᱟᱢ ᱮᱫᱟ᱾ ᱠᱤᱱᱛᱩ ᱟᱠᱚ ᱡᱚᱠᱷᱚᱱ ᱱᱚᱜᱼᱚᱭ ᱵᱚᱸᱜᱟ ᱵᱩᱨᱩ ᱨᱮᱱᱟᱜ ᱫᱚ ᱡᱟᱦᱟᱸ ᱱᱩᱠᱩ ᱥᱟᱨᱱᱟ ᱠᱚ ᱯᱨᱚᱪᱟᱨᱮᱫ ᱛᱟᱵᱚᱱᱟ, ᱵᱚᱸᱜᱟ ᱵᱩᱨᱩ ᱥᱮᱫ ᱫᱚ ᱟᱫᱚ ᱵᱟᱠᱚ ᱤᱫᱤᱭᱟ᱾ ᱦᱮᱸ, ᱱᱚᱜᱼᱚ ᱱᱟ ᱫᱚ ᱪᱤᱠᱟᱹᱛᱮᱢ ᱵᱩᱡᱷᱟᱹᱣ ᱠᱚᱣᱟ ᱜᱚᱝᱠᱮ? ᱟᱫᱚ ᱵᱩᱡᱽ ᱫᱚ ᱱᱟᱦᱟᱜ ᱦᱩᱭᱩᱜ ᱜᱮᱛᱟ ᱵᱚᱱᱟ ᱥᱟᱹᱨᱤᱭᱟᱜ, ᱟᱨ ᱵᱟᱠᱷᱟᱱ ᱫᱚ ᱥᱟᱱᱛᱟᱲ ᱢᱤᱫᱴᱟᱝ ᱥᱚᱱᱟ ᱰᱩᱢᱵᱟᱹᱜ ᱠᱚ ᱵᱟᱹᱜᱤ ᱦᱚᱴᱚᱣᱟᱜ ᱠᱟᱱᱟ ᱟᱨᱠᱤ ᱱᱚᱣᱟ ᱫᱷᱟᱹᱨᱛᱤ ᱨᱮ ᱟᱨᱠᱤ᱾ ᱥᱟᱱᱛᱟᱲ ᱡᱩᱫᱤ ᱱᱩᱜᱼᱩ ᱱᱩᱠᱩ ᱪᱟᱹᱯᱞᱟᱹᱥᱤ ᱦᱚᱲᱟᱜ ᱠᱟᱛᱷᱟ ᱛᱮᱠᱚ ᱪᱟᱞᱟᱜᱼᱟ, ᱱᱚᱜᱼᱚᱭ ᱥᱟᱨᱱᱟ ᱠᱚ ᱞᱟᱹᱞᱟᱹᱭ ᱠᱟᱱᱟ ᱡᱟᱦᱟᱸᱭ, ᱩᱱᱠᱩ ᱫᱚ ᱪᱟᱹᱯᱞᱟᱹᱥᱤ ᱦᱚᱲ ᱠᱟᱱᱟ ᱠᱚ, ᱡᱟᱦᱟᱸᱭ ᱠᱚ ᱢᱮᱛᱟ ᱠᱚᱣᱟ ᱢᱟᱱᱮ ᱪᱮᱞᱮ ᱱᱩᱠᱩ, ᱢᱟᱱᱮ ᱮᱴᱟᱜ ᱩᱫᱽᱫᱮᱥᱥᱚ ᱦᱚᱲ, ᱥᱟᱨᱛᱷᱚ ᱦᱚᱲ, ᱩᱱᱠᱩᱣᱟᱜ ᱠᱟᱛᱷᱟ ᱛᱮ ᱡᱩᱫᱤ ᱛᱮᱦᱮᱧ ᱥᱟᱱᱛᱟᱲ ᱠᱚ ᱪᱟᱞᱟᱜᱼᱟ ᱥᱮ, ᱛᱟᱦᱞᱮ ᱥᱚᱱᱟ ᱰᱩᱢᱵᱟᱹᱜ ᱢᱤᱫᱴᱟᱝ ᱵᱚᱱ ᱵᱟᱹᱜᱤ ᱦᱚᱴᱚᱣᱟᱜ ᱠᱟᱱᱟ ᱟᱵᱚ ᱫᱚ, ᱟᱨ ᱵᱚᱱ ᱛᱟᱲᱟᱢ ᱠᱟᱫᱟ ᱵᱚᱱ ᱮᱴᱟᱜ ᱦᱚᱲᱟᱜ ᱜᱩᱭᱩᱨ ᱜᱩᱭᱩᱨ, ᱮᱴᱟᱜ ᱦᱚᱲᱟᱜ ᱟᱹᱭᱩᱨ ᱛᱮ ᱟᱨᱠᱤ, ᱡᱟᱦᱟᱸ ᱫᱚ ᱟᱜᱟᱢ ᱫᱤᱱ ᱫᱚ ᱧᱩᱛᱟᱹᱛ ᱨᱮᱵᱚᱱ ᱧᱩᱨᱩᱜᱼᱟ ᱟᱨᱠᱤ᱾ ᱦᱮᱸ, ᱟᱫᱚ ᱚᱱᱟᱜᱮ ᱟᱯᱮ ᱫᱚᱠᱠᱷᱤᱱ ᱫᱤᱱᱟᱡᱽᱯᱩᱨ ᱨᱮ ᱦᱮᱱᱟᱜ ᱯᱮ ᱛᱟᱵᱚᱱᱟ, ᱟᱫᱚ ᱟᱯᱮ ᱫᱚ ᱢᱚᱴᱟᱢᱩᱴᱤ ᱱᱟᱦᱟᱜ ᱞᱟᱹᱭ ᱥᱚᱫᱚᱨ ᱛᱟᱵᱚᱱ ᱯᱮ᱾ ᱟᱞᱮ ᱫᱚ ᱟᱥᱚᱞᱮ ᱫᱟᱫᱟ ᱦᱟᱲᱟᱢ ᱛᱟᱠᱚ, ᱜᱚᱲᱚᱢ ᱦᱟᱲᱟᱢ ᱛᱟᱠᱚ ᱡᱷᱚᱛᱚ ᱜᱮ ᱱᱚᱰᱮ, ᱢᱟᱱᱮ ᱧᱮᱞ, ᱢᱟᱱᱮ ᱟᱞᱮ ᱠᱚ ᱮᱢ ᱟᱹᱜᱩ ᱟᱠᱟᱫ ᱞᱮᱭᱟ᱾ ᱚᱱᱟ ᱠᱷᱟᱹᱛᱤᱨ ᱡᱟᱹᱱᱤᱡ ᱠᱷᱟᱱ ᱜᱚᱨᱚᱵᱽ ᱫᱚ ᱜᱚᱨᱚᱵᱽ ᱨᱮᱱᱟᱜ ᱠᱟᱛᱷᱟ ᱜᱮ ᱠᱟᱱᱟ᱾ ᱟᱫᱚ ᱵᱷᱟᱜᱮ ᱪᱮᱦᱨᱟ ᱵᱟᱲᱟᱭᱟ, ᱢᱟᱱᱮ ᱟᱹᱰᱤ ᱠᱤᱪᱷᱩ ᱵᱟᱝ ᱟᱫ ᱟᱠᱟᱱᱟ ᱟᱨᱠᱤ᱾ ᱮᱴᱟᱜ ᱡᱟᱭᱜᱟ ᱨᱮ ᱪᱟᱞᱟᱣ ᱦᱩᱭ ᱠᱟᱱᱟ ᱛᱚ, ᱚᱱᱮ ᱟᱫ ᱟᱠᱟᱫᱟ ᱠᱚ᱾ ᱛᱮᱦᱮᱧ ᱡᱮᱢᱚᱱ ᱟᱵᱚ ᱡᱟᱦᱮᱨ ᱨᱮ ᱪᱤᱞᱤ ᱠᱚ ᱵᱚᱸᱜᱟᱜᱼᱟ ᱥᱮ ᱥᱮᱨᱣᱟ ᱨᱮᱱᱟᱜ ᱪᱮᱫ ᱠᱟᱱᱟ, ᱟᱞᱮ ᱫᱚ ᱟᱛᱳ ᱚᱲᱟᱜ ᱨᱮᱱ ᱜᱤᱫᱽᱨᱟᱹ ᱫᱚ ᱦᱩᱰᱤᱧ ᱦᱩᱰᱤᱧ ᱜᱤᱫᱽᱨᱟᱹ ᱦᱚᱸᱭ ᱞᱟᱹᱭ ᱩᱛᱟᱹᱨᱟᱢᱟ, ᱡᱚᱛᱚ ᱠᱤᱪᱷᱩᱭ ᱵᱟᱲᱟᱭᱟ᱾ ᱴᱷᱤᱠ, ᱴᱷᱤᱠ᱾ ᱢᱤᱫᱴᱮᱱ ᱮᱴᱟᱜ ᱡᱟᱭᱜᱟ ᱨᱮ, ᱩᱲᱤᱥᱥᱟ ᱨᱮᱦᱚᱸ ᱡᱮᱢᱚᱱ ᱠᱚ ᱟᱫ ᱩᱛᱟᱹᱨ ᱟᱠᱟᱫᱟ, ᱩᱲᱤᱥᱥᱟ ᱨᱮ ᱠᱟᱞᱪᱟᱨ ᱵᱟᱹᱱᱩᱜᱼᱟ ᱟᱵᱚᱣᱟᱜ᱾ ᱦᱮᱸ, ᱫᱚᱝ ᱮᱱᱮᱡ ᱦᱚᱸᱠᱚ ᱟᱫ ᱮᱫᱟ᱾ ᱦᱮᱸ, ᱞᱟᱜᱽᱲᱮ ᱮᱱᱮᱡ ᱠᱚ ᱟᱫ ᱟᱠᱟᱫᱟ, ᱵᱟᱦᱟ ᱮᱱᱮᱡ ᱠᱚ ᱟᱫ ᱟᱠᱟᱫᱟ, ᱰᱟᱱᱴᱟ ᱮᱱᱮᱡ ᱠᱚ ᱟᱫ ᱟᱠᱟᱫᱟ, ᱥᱚᱨᱦᱟᱭ ᱮᱱᱮᱡ ᱠᱚ ᱟᱫ ᱟᱠᱟᱫᱟ, ᱦᱮᱸ, ᱠᱟᱨᱟᱢ ᱫᱚᱱ ᱠᱚ ᱟᱫ ᱟᱠᱟᱫᱟ᱾ ᱛᱟᱦᱞᱮ ᱮᱴᱟᱜ ᱡᱟᱭᱜᱟ, ᱟᱫᱚ ᱱᱚᱜᱼᱚ ᱱᱟ ᱟᱞᱮ ᱡᱟᱦᱟᱸ ᱦᱮᱱᱟᱜ ᱞᱮᱭᱟ ᱱᱟᱦᱟᱜ ᱱᱚᱣᱟ ᱤᱭᱟᱹ ᱫᱷᱟᱨᱮ, ᱱᱚᱣᱟ ᱫᱷᱟᱨᱮ, ᱦᱮᱸ, ᱫᱚᱠᱠᱷᱤᱱ ᱵᱚᱝᱜᱚ᱾ ᱦᱳᱭ, ᱫᱚᱠᱠᱷᱤᱱ ᱵᱚᱝᱜᱚ ᱫᱷᱟᱨᱮ᱾ ᱛᱟᱦᱞᱮ ᱚᱱᱟ ᱫᱷᱟᱨᱮ ᱫᱚ ᱱᱟᱦᱟᱜ ᱢᱟᱱᱮ ᱟᱹᱰᱤᱴᱟᱜ ᱜᱮ ᱛᱮᱦᱮᱧ ᱠᱤᱪᱷᱩ ᱠᱤᱪᱷᱩ ᱡᱮᱞᱟ ᱨᱮ, ᱢᱟᱱᱮ ᱵᱟᱸᱠᱩᱲᱟ, ᱯᱩᱨᱩᱞᱤᱭᱟᱹ, ᱡᱷᱟᱲᱜᱨᱟᱢ, ᱱᱚᱜᱼᱚ ᱱᱟ ᱡᱮᱞᱟ ᱠᱚᱫᱚ ᱟᱹᱰᱤ ᱠᱮᱴᱮᱡ, ᱢᱟᱱᱮ ᱟᱵᱚᱣᱟᱜ ᱥᱟᱱᱛᱟᱲ ᱥᱟᱶᱛᱟ ᱨᱮᱱᱟᱜ ᱠᱟᱞᱪᱟᱨ ᱫᱚᱠᱚ ᱥᱟᱵ ᱟᱹᱜᱩᱭᱮᱫ ᱛᱟᱵᱚᱱᱟ ᱱᱟᱦᱟᱜ ᱟᱨᱠᱤ᱾ ᱦᱮᱸ, ᱚᱱᱠᱟ ᱵᱤᱥᱚᱭ ᱠᱟᱱᱟ᱾ ᱟᱫᱚ ᱵᱷᱟᱜᱮ ᱵᱩᱡᱷᱟᱹᱣ ᱮᱱᱟ ᱜᱟᱞᱢᱟᱨᱟᱣ ᱠᱟᱛᱮ, ᱦᱮᱸ᱾ ᱡᱟᱭᱦᱳᱠ᱾ ᱚᱡᱤᱛ ᱵᱟᱹᱵᱩ, ᱪᱮᱫ ᱵᱟᱢ ᱨᱚᱲ ᱞᱮᱫ ᱛᱟᱵᱚᱱ ᱫᱚ? ᱦᱳᱭ, ᱤᱧ ᱫᱚᱧ ᱟᱸᱡᱚᱢᱮᱫ ᱛᱟᱵᱚᱱᱟ ᱮᱱᱛᱮ᱾ ᱟᱪᱪᱷᱟ, ᱵᱟᱨᱭᱟ ᱜᱚᱝᱠᱮ ᱦᱮᱱᱟᱜ ᱵᱤᱱᱟ, ᱢᱤᱫᱴᱟᱝ ᱚᱠᱚᱭ, ᱠᱟᱹᱴᱤᱡ ᱞᱟᱹᱭ ᱛᱟᱵᱚᱱ ᱥᱮ ᱤᱭᱟᱹ ᱨᱮᱱᱟᱜ ᱯᱚᱨᱮ ᱤᱭᱟᱹᱴᱟᱜ᱾ ᱤᱧ ᱫᱚ ᱚᱡᱤᱛ ᱢᱩᱨᱢᱩ, ᱩᱛᱛᱚᱨ ᱫᱤᱱᱟᱡᱽᱯᱩᱨ ᱡᱮᱞᱟ᱾ ᱟᱪᱪᱷᱟ, ᱩᱛᱛᱚᱨ ᱫᱤᱱᱟᱡᱽᱯᱩᱨ, ᱢᱟᱱᱮ ᱚᱱᱟ ᱫᱚ ᱠᱟᱹᱴᱤᱡ ᱦᱟᱱᱛᱮ ᱧᱚᱜ ᱜᱮᱭᱟ ᱥᱮ ᱱᱚᱣᱟ ᱫᱷᱟᱨᱮ ᱜᱮᱭᱟ ᱚᱱᱟ ᱫᱚ? ᱢᱟᱞᱫᱟ ᱩᱛᱟᱹᱨ ᱧᱚᱜ, ᱢᱟᱞᱫᱟ ᱠᱷᱚᱡ ᱩᱛᱟᱹᱨ ᱧᱚᱜ ᱜᱮᱭᱟ ᱚᱱᱟ ᱫᱚ᱾ ᱟᱪᱪᱷᱟ, ᱟᱪᱪᱷᱟ, ᱢᱟᱞᱫᱟ, ᱢᱟᱞᱫᱟ, ᱦᱮᱸ, ᱦᱮᱸ, ᱦᱮᱸ᱾ ᱟᱨ ᱢᱤᱫᱴᱟᱝ ᱜᱚᱝᱠᱮ ᱫᱚ? ᱩᱱᱤ ᱫᱚ ᱢᱟᱞᱫᱟ ᱰᱤᱥᱴᱨᱤᱠᱴ ᱜᱮ᱾ ᱢᱟᱞᱫᱟ ᱰᱤᱥᱴᱨᱤᱠᱴ ᱜᱮ, ᱡᱟ, ᱡᱟ᱾ ᱢᱟᱱᱮ ᱫᱚᱠᱠᱷᱤᱱ ᱫᱤᱱᱟᱡᱽᱯᱩᱨ ᱫᱚ? ᱵᱟᱹᱵᱩ᱾ ᱦᱮᱸ, ᱦᱮᱸ᱾ ᱥᱟᱱᱛᱟᱲ ᱫᱚ ᱢᱤᱫ ᱴᱷᱮᱡ ᱜᱮ ᱢᱮᱱᱟᱜ ᱞᱮᱭᱟ, ᱩᱛᱛᱚᱨ ᱫᱤᱱᱟᱡᱽᱯᱩᱨ, ᱢᱟᱞᱫᱟ ᱰᱤᱥᱴᱨᱤᱠᱴ, ᱱᱚᱣᱟ ᱯᱮᱭᱟ ᱫᱚ ᱢᱤᱫ ᱴᱷᱮᱡ ᱜᱮᱭᱟ᱾ ᱟᱪᱪᱷᱟ, ᱟᱪᱪᱷᱟ, ᱥᱩᱨ ᱥᱩᱯᱩᱨᱟ ᱱᱚᱣᱟ ᱠᱚᱫᱚ ᱵᱟᱝ? ᱮᱠᱫᱚᱢ ᱡᱮᱢᱴᱷᱮ ᱢᱤᱫ ᱜᱮᱭᱟ ᱡᱚᱛᱚ᱾ ᱟᱵᱚ ᱚᱠᱟ ᱵᱚᱱ ᱪᱟᱞᱟᱣ ᱞᱮᱱᱟ ᱯᱟᱨᱜᱟᱱᱟ ᱢᱚᱦᱚᱞ ᱤᱭᱟᱹ ᱢᱤᱫᱩ? ᱵᱩᱱᱤᱭᱟᱫᱯᱩᱨ, ᱵᱩᱱᱤᱭᱟᱫᱯᱩᱨ ᱥᱴᱮᱥᱚᱱ᱾ ᱦᱮᱸ, ᱦᱮᱸ, ᱚᱸᱰᱮ ᱫᱚ᱾ ᱜᱟᱡᱚᱞ ᱯᱟᱨᱜᱟᱱᱟ ᱯᱮ ᱪᱟᱞᱟᱣ ᱞᱮᱱᱟ? ᱦᱮᱸ, ᱜᱟᱡᱚᱞ, ᱜᱟᱡᱚᱞ, ᱜᱟᱡᱚᱞ᱾ ᱟᱪᱪᱷᱟ, ᱚᱸᱰᱮ ᱥᱟᱱᱛᱟᱲ ᱪᱮᱫ ᱞᱮᱠᱟ ᱵᱚᱱ ᱥᱟᱸᱜᱮ ᱜᱮᱭᱟ ᱚᱸᱰᱮ? ᱵᱮᱥ ᱜᱮ? ᱥᱟᱸᱜᱮ ᱵᱚᱞᱛᱮ ᱫᱚᱢᱮ ᱥᱟᱸᱜᱮ ᱢᱮᱱᱟᱜ ᱠᱚᱣᱟ᱾ ᱟᱪᱪᱷᱟ᱾ ᱢᱟᱱᱮ ᱟᱯᱮ ᱵᱟᱰᱟᱭ ᱜᱮ ᱵᱟᱯᱮ ᱵᱟᱰᱟᱭᱟ ᱡᱮ ᱱᱚᱛᱮ ᱨᱮ ᱥᱟᱱᱛᱟᱲ ᱢᱮᱱᱟᱜ ᱠᱚᱣᱟ᱾ ᱵᱟᱝ, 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 ᱵᱟᱝ᱾ ᱦᱮᱸ, ᱫᱚᱢᱮ ᱥᱟᱱᱛᱟᱲ ᱢᱮᱱᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱢᱟᱱᱮ ᱴᱟᱣᱩᱱ ᱮᱢᱮᱞᱮ, ᱮᱢᱯᱤ, ᱮᱢᱮᱞᱮ, ᱮᱢᱯᱤ ᱠᱚᱠᱚ ᱵᱮᱱᱟᱜ ᱠᱟᱱᱟ ᱟᱞᱮ ᱱᱚᱛᱮ ᱠᱷᱚᱡ ᱥᱟᱱᱛᱟᱲ ᱜᱮ᱾ ᱦᱮᱸ, ᱦᱮᱸ, ᱮᱢᱮᱞᱮ, ᱮᱢᱯᱤ ᱛᱚ, ᱦᱮᱸ ᱛᱚ᱾ ᱟᱨ ᱜᱚᱝᱠᱮ, ᱟᱨ ᱢᱤᱫᱴᱟᱝ ᱧᱮᱞ ᱛᱟᱵᱚᱱ ᱯᱮ, ᱛᱮᱦᱮᱧ ᱱᱚᱜᱼᱚᱭ ᱡᱮᱢᱚᱱ ᱟᱯᱮ ᱥᱟᱹᱨᱤᱜᱮ ᱯᱮᱭᱟ ᱡᱮᱞᱟ ᱨᱮ ᱢᱮᱱᱟᱜ ᱯᱮᱭᱟ, ᱢᱟᱱᱮ ᱢᱤᱫ ᱞᱮᱛᱟᱲ ᱜᱮ᱾ ᱛᱮ ᱚᱱᱠᱟ ᱜᱮ ᱡᱩᱫᱤ ᱡᱚᱛᱚ ᱵᱚᱱ ᱮᱴᱟᱜ ᱥᱴᱮᱴ ᱠᱚᱨᱮ ᱦᱚᱸ ᱵᱚᱱ ᱧᱮᱞᱟ, ᱟᱥᱟᱢ ᱠᱷᱚᱱ ᱮᱦᱚᱵ ᱠᱟᱛᱮ, ᱟᱥᱟᱢ, ᱩᱲᱤᱥᱥᱟ, ᱵᱤᱦᱟᱨ, ᱵᱤᱦᱟᱨ ᱨᱮᱱᱟᱜ ᱠᱤᱪᱷᱩ ᱚᱝᱥᱚ, ᱵᱷᱟᱜᱚᱞᱯᱩᱨ ᱫᱷᱟᱨᱮ, ᱮᱠᱫᱚᱢ ᱛᱮᱦᱮᱧ ᱡᱷᱟᱲᱠᱷᱚᱸᱰ, ᱩᱲᱤᱥᱥᱟ ᱟᱨ ᱱᱚᱰᱮ ᱛᱮᱦᱮᱧ ᱟᱵᱚ ᱵᱟᱝᱞᱟ ᱨᱮ, ᱛᱟᱦᱞᱮ ᱢᱤᱫ ᱜᱮ ᱦᱮᱱᱟᱜ ᱵᱚᱱᱟ, ᱡᱷᱚᱛᱚ ᱜᱮ ᱥᱟᱱᱛᱟᱲ ᱠᱟᱱᱟ ᱵᱚᱱ, ᱢᱤᱫ ᱜᱮ ᱛᱟᱵᱚᱱᱟ ᱟᱹᱨᱤᱪᱟᱹᱞᱤ᱾ ᱛᱟᱦᱞᱮ ᱱᱩᱠᱩ ᱦᱚᱲ ᱵᱚᱱ ᱡᱩᱢᱤᱫ ᱞᱮᱱᱠᱷᱟᱱ ᱟᱵᱚ ᱫᱚ ᱵᱷᱟᱨᱚᱛ ᱫᱤᱥᱚᱢ ᱫᱚ ᱟᱵᱚᱣᱟᱜ ᱠᱟᱱᱟ᱾ ᱢᱮᱱᱠᱷᱟᱱ ᱱᱩᱠᱩ ᱪᱚᱱᱰᱚᱞᱚᱜ ᱠᱤᱪᱷᱩ ᱡᱟᱦᱟᱸᱭ ᱦᱮᱱᱟᱜ ᱟᱠᱟᱫ ᱠᱚᱣᱟ, ᱱᱩᱠᱩ ᱱᱚᱣᱟ ᱜᱮ ᱵᱟᱠᱚ ᱵᱩᱡᱽ ᱛᱟᱵᱚᱱᱟ᱾ ᱱᱚᱜᱼᱚ ᱱᱟ ᱜᱮ ᱵᱩᱡᱽ ᱨᱮᱱᱟᱜ, ᱢᱟᱱᱮ ᱟᱸᱡᱚᱢ ᱢᱮ ᱜᱚᱝᱠᱮ, ᱢᱟᱱᱮ ᱥᱚᱵ ᱠᱷᱮᱛᱨᱮ ᱚᱱᱟ ᱨᱚᱲ ᱞᱮᱠᱷᱟᱡ ᱫᱚ ᱵᱟᱝ ᱦᱩᱭᱩᱜᱼᱟ, ᱢᱟᱱᱮ ᱡᱚᱛᱚ ᱨᱮᱜᱮ ᱟᱹᱫᱤᱵᱟᱹᱥᱤ, ᱚᱱᱟ ᱫᱚ ᱵᱟᱝ ᱦᱩᱭᱩᱜᱼᱟ᱾ ᱠᱤᱪᱷᱩ ᱜᱷᱟᱹᱲᱤᱡ ᱫᱚ ᱥᱟᱱᱛᱟᱲ ᱢᱮᱱᱟᱜ ᱢᱮ᱾ ᱟᱨᱮ ᱵᱟᱵᱟ, ᱟᱹᱫᱤᱵᱟᱹᱥᱤᱭᱟᱜ ᱟᱭᱰᱮᱱᱴᱤᱴᱤ ᱚᱠᱚᱭ ᱠᱚ ᱵᱟᱧᱪᱟᱣ ᱠᱟᱫᱟ? ᱤᱧᱟᱹᱜ ᱡᱩᱫᱤ ᱱᱚᱰᱮ ᱛᱮᱦᱮᱧ ᱵᱷᱟᱨᱚᱛ ᱫᱤᱥᱚᱢ ᱨᱮᱵᱚᱱ ᱩᱫᱩᱜᱟ, ᱛᱮᱦᱮᱧ ᱟᱹᱫᱤᱵᱟᱹᱥᱤ ᱟᱭᱰᱮᱱᱴᱤᱴᱤ ᱵᱟᱧᱪᱟᱣ ᱟᱠᱟᱫ ᱛᱮᱵᱚᱱ ᱛᱮᱦᱮᱧ ᱟᱵᱚᱭᱤᱡ ᱦᱚᱲ ᱦᱚᱸ ᱢᱤᱫᱴᱟᱝ ᱡᱟᱭᱜᱟ ᱨᱮᱠᱚ ᱤᱫᱤ ᱠᱟᱫᱮᱭᱟ᱾ ᱪᱮᱫ ᱨᱮᱱᱟᱜ ᱤᱭᱟᱹᱛᱮ? ᱵᱟᱝ, ᱥᱟᱱᱛᱟᱲ ᱨᱮᱱᱟᱜ ᱫᱩᱨᱞᱚᱵᱷ ᱛᱮ ᱱᱚᱣᱟ ᱫᱚ᱾ ᱜᱚᱝᱠᱮ, ᱟᱸᱡᱚᱢ ᱢᱮ, ᱢᱤᱫᱴᱮᱡ ᱡᱤᱱᱤᱥ ᱟᱹᱰᱤ ᱟᱹᱲᱤᱥᱤᱧ ᱵᱩᱡᱷᱟᱹᱣᱟ, ᱢᱟᱱᱮ ᱟᱵᱚ ᱥᱟᱱᱛᱟᱲ ᱡᱟᱦᱟᱸᱭ ᱱᱮᱛᱨᱤᱛᱵᱚ ᱠᱚ ᱮᱢ ᱵᱟᱲᱟᱭᱟ ᱵᱟᱝ, ᱞᱤᱰᱟᱨ ᱠᱚ, ᱥᱚᱢᱟᱡᱽ ᱠᱚᱨᱢᱤ ᱠᱚ, ᱪᱤᱞᱤ ᱠᱚ, ᱱᱩᱠᱩ ᱠᱚ ᱢᱚᱱᱮ ᱡᱚᱝᱟ ᱡᱮ ᱡᱚᱛᱚ ᱟᱹᱫᱤᱵᱟᱹᱥᱤ ᱨᱮᱱ ᱪᱮᱭᱟᱨᱢᱮᱱ ᱫᱚ ᱡᱟᱹᱱᱤᱡ ᱟᱞᱮ ᱥᱟᱱᱛᱟᱲ ᱜᱮ, ᱡᱚᱛᱚ ᱟᱹᱫᱤᱵᱟᱹᱥᱤᱭᱟᱜ ᱵᱷᱟᱵᱽᱱᱟ ᱟᱞᱮ ᱥᱟᱱᱛᱟᱲ ᱵᱷᱟᱵᱟᱣ ᱦᱩᱭᱩᱜ ᱛᱟᱞᱮᱭᱟ᱾ ᱦᱳᱭ, ᱦᱳᱭ, ᱢᱟᱱᱮ ᱴᱷᱤᱠ, ᱴᱷᱤᱠᱟᱹ ᱠᱚ ᱦᱟᱛᱟᱣ ᱟᱠᱟᱫ ᱞᱮᱠᱟ᱾ ᱟᱨᱮ ᱵᱷᱟᱹᱭ, ᱴᱷᱤᱠᱟᱹ ᱫᱚ ᱵᱟᱝ ᱦᱟᱛᱟᱣ ᱦᱩᱭᱩᱜᱼᱟ, ᱟᱯᱮ ᱫᱚ ᱟᱯᱮ ᱛᱟᱦᱮᱱ ᱯᱮ ᱥᱮ, ᱟᱯᱮᱭᱟᱜ ᱪᱷᱟᱛᱟ ᱩᱢᱩᱞ ᱨᱮ ᱡᱷᱚᱛᱚ ᱠᱚ ᱦᱤᱡᱩᱜᱼᱟ᱾ ᱟᱯᱮ ᱡᱩᱫᱤ ᱴᱷᱤᱠᱟᱹ ᱯᱮ ᱢᱚᱱᱮ ᱠᱟᱫᱟ, ᱚᱸᱰᱮ ᱫᱚ ᱵᱟᱝ ᱪᱟᱞᱟᱣ ᱦᱩᱭᱩᱜᱼᱟ᱾ ᱠᱟᱨᱚᱱ ᱛᱮᱦᱮᱧ ᱟᱵᱚ ᱡᱩᱫᱤ ᱵᱚᱱ ᱞᱟᱹᱭ, ᱢᱤᱫᱴᱟᱝ ᱜᱚᱝᱠᱮ ᱢᱤᱫ ᱫᱤᱱ ᱚᱱᱮ ᱨᱚᱯᱚᱲ ᱠᱟᱱ ᱛᱟᱦᱮᱸᱫ ᱜᱮᱵᱚᱱ, ᱞᱟᱹᱭᱫᱟᱭ 700, 750 ᱜᱚᱴᱟᱝ ᱢᱟ ᱟᱹᱫᱤᱵᱟᱹᱥᱤ ᱢᱮᱱᱟᱜ ᱟᱠᱟᱫ ᱠᱚᱣᱟ᱾ ᱟᱫᱚ ᱞᱟᱹᱭᱫᱟ, ᱜᱚᱝᱠᱮ, 750 ᱜᱚᱴᱟᱝ ᱟᱹᱫᱤᱵᱟᱹᱥᱤ ᱢᱮᱱᱟᱜ ᱟᱠᱟᱫ ᱠᱚᱣᱟ, ᱴᱷᱤᱠ ᱜᱮ, ᱛᱤᱱᱟᱹᱜ ᱟᱹᱫᱤᱵᱟᱹᱥᱤ ᱠᱚ ᱱᱤᱯᱩᱡ ᱟᱠᱟᱱᱟ, ᱚᱱᱟ ᱯᱮ ᱞᱮᱠᱷᱟ ᱟᱠᱟᱫᱟ? ᱥᱟᱹᱨᱤ ᱠᱟᱛᱷᱟᱭ ᱨᱚᱲ ᱟᱠᱟᱫᱟ᱾ ᱦᱮᱸ, ᱥᱟᱹᱨᱤ ᱠᱟᱛᱷᱟᱭ ᱨᱚᱲ ᱟᱠᱟᱫᱟ ᱡᱮ ᱛᱮᱦᱮᱧ ᱡᱟᱦᱟᱸ ᱛᱤᱱᱟᱹᱜ ᱟᱹᱫᱤᱵᱟᱹᱥᱤ ᱜᱮ ᱦᱮᱱᱟᱜ ᱠᱚᱣᱟ, ᱥᱮ ᱟᱠᱚ ᱦᱚᱸ ᱟᱹᱫᱤᱵᱟᱹᱥᱤ ᱠᱟᱱᱟ ᱠᱚ ᱢᱮᱱᱛᱮ ᱵᱟᱠᱚ ᱵᱩᱡᱷᱟᱹᱜ ᱠᱟᱱᱟ, ᱢᱟᱱᱮ ᱩᱯᱨᱩᱢ ᱵᱟᱠᱚ ᱮᱢ ᱫᱟᱲᱮᱭᱟᱜ ᱠᱟᱱᱟ, ᱠᱟᱨᱚᱱ ᱟᱫ ᱟᱠᱟᱫᱟᱭ ᱡᱚᱛᱚ ᱜᱮ᱾ ᱦᱮᱸᱥᱮ? ᱠᱤᱱᱛᱩ ᱟᱵᱚ ᱡᱟᱦᱟᱸ ᱟᱹᱫᱤᱵᱟᱹᱥᱤᱭᱟᱜ ᱡᱟᱦᱟᱸ ᱟᱭᱰᱮᱱᱴᱤᱴᱤ, ᱥᱮ ᱟᱵᱚ ᱜᱮᱵᱚᱱ ᱫᱚᱦᱚ ᱟᱠᱟᱫᱟ᱾ ᱫᱚᱦᱚ ᱠᱟᱫᱟ ᱵᱚᱱ ᱢᱚᱛᱞᱚᱵ ᱟᱞᱟᱜᱽ ᱠᱟᱫᱟ ᱵᱚᱱ᱾ ᱛᱮᱦᱮᱧ ᱜᱚᱴᱟ ᱜᱮ ᱟᱵᱚ ᱢᱟᱱᱮ ᱟᱞᱟᱜᱽ ᱠᱚ ᱧᱮᱞᱮᱫ ᱵᱚᱱᱟ, ᱵᱚᱸᱜᱟ ᱵᱩᱨᱩ ᱨᱮ, ᱛᱟᱦᱮᱸ ᱨᱮ, ᱡᱚᱢ ᱨᱮ, ᱧᱩ ᱨᱮ, ᱨᱚᱲ ᱨᱮ, ᱞᱟᱸᱫᱟ ᱨᱮ, ᱮᱱᱮᱡ ᱨᱮ, ᱥᱮᱨᱮᱧ ᱨᱮ, ᱡᱷᱚᱛᱚ ᱜᱮ ᱟᱵᱚᱱ ᱟᱞᱟᱜᱽ ᱛᱟᱵᱚᱱᱟ᱾ ᱛᱟᱦᱚᱞᱮ ᱢᱟᱱᱮ ᱪᱮᱫ? ᱟᱵᱚ ᱫᱚ ᱟᱵᱚ ᱞᱮᱠᱟᱛᱮ ᱢᱤᱫᱴᱟᱝ ᱯᱚᱨᱤᱪᱚᱭ ᱥᱮ ᱩᱯᱨᱩᱢ ᱵᱚᱱ ᱫᱚᱦᱚ ᱠᱟᱫᱟ, ᱟᱨ ᱚᱱᱟ ᱛᱮᱜᱮ ᱟᱹᱫᱤᱵᱟᱹᱥᱤᱭᱟᱜ ᱩᱯᱨᱩᱢ ᱧᱮᱞᱚᱜ ᱠᱟᱱᱟ᱾ ᱟᱨ ᱵᱟᱠᱷᱟᱱ ᱫᱚ ᱛᱮᱦᱮᱧ ᱪᱮᱫ ᱮᱢ ᱞᱟᱹᱭᱟ, ᱢᱩᱱᱰᱟᱹ? ᱢᱩᱸᱰᱟᱹ ᱫᱚ ᱟᱠᱚᱣᱟᱜ ᱵᱷᱟᱥᱟ ᱛᱮ ᱵᱟᱠᱚ ᱨᱚᱲᱟ, ᱵᱟᱝᱞᱟ ᱛᱮᱠᱚ ᱨᱚᱲᱟ᱾ ᱩᱲᱤᱥᱥᱟ ᱨᱮᱱ ᱢᱩᱸᱰᱟᱹ ᱩᱲᱤᱭᱟᱹ ᱛᱮᱠᱚ ᱨᱚᱲᱟ᱾ ᱛᱮᱦᱮᱧ ᱡᱷᱟᱲᱠᱷᱚᱸᱰ ᱨᱮᱱ ᱡᱟᱦᱟᱸᱭ ᱮᱴᱟᱜ ᱟᱹᱫᱤᱵᱟᱹᱥᱤ ᱦᱤᱱᱫᱤ ᱛᱮᱠᱚ ᱨᱚᱲᱟ, ᱢᱮᱱᱠᱷᱟᱱ ᱥᱟᱱᱛᱟᱲ ᱫᱚ ᱡᱷᱟᱲᱠᱷᱚᱸᱰ ᱨᱮᱦᱚᱸ ᱥᱟᱱᱛᱟᱲ ᱛᱮᱜᱮ ᱨᱚᱲᱟᱭ, ᱩᱲᱤᱥᱥᱟ ᱨᱮᱦᱚᱸ ᱥᱟᱱᱛᱟᱲ ᱛᱮᱜᱮ ᱨᱚᱲᱟᱭ, ᱟᱨ ᱛᱮᱦᱮᱧ ᱟᱥᱟᱢ ᱨᱮᱦᱚᱸ ᱥᱟᱱᱛᱟᱲ ᱛᱮᱜᱮ ᱨᱚᱲᱟᱭ᱾ ᱛᱟᱦᱞᱮ ᱱᱚᱜᱼᱚᱭ ᱡᱮ ᱱᱚᱜᱼᱚᱱᱟ ᱜᱮ ᱟᱵᱚᱨᱮᱱ ᱦᱚᱲ ᱵᱟᱠᱚ ᱵᱩᱡᱽ ᱫᱟᱲᱮᱭᱟᱜ ᱠᱟᱱ ᱛᱟᱵᱚᱱᱟ᱾ ᱟᱫᱚ ᱱᱚᱣᱟ ᱱᱤᱭᱮ ᱜᱮ ᱪᱚᱨᱪᱟᱭ ᱛᱟᱵᱚᱱ ᱯᱮ ᱥᱮ, ᱟᱹᱫᱤᱵᱟᱹᱥᱤ ᱟᱭᱰᱮᱱᱴᱤᱴᱤ ᱵᱚᱱ ᱧᱟᱢ ᱫᱚ ᱟᱵᱚ ᱫᱚ᱾ ᱮ ᱫᱚ ᱵᱟᱝ, ᱦᱟᱹᱱᱤᱭᱟᱜ ᱟᱢ ᱴᱷᱤᱠᱟᱹᱢ ᱦᱟᱛᱟᱣ ᱠᱟᱫᱟ, ᱟᱹᱫᱤᱵᱟᱹᱥᱤ ᱠᱚ ᱦᱟᱛᱮ ᱠᱷᱟᱱ ᱠᱚ ᱞᱟᱹᱭᱫᱟ ᱫᱷᱚᱨᱚᱢ ᱠᱳᱰ ᱧᱟᱢᱚᱜᱼᱟ, ᱟᱨ ᱵᱟᱠᱷᱟᱱ ᱵᱟᱝ ᱧᱟᱢᱚᱜᱼᱟ᱾ ᱢᱟᱥᱮ ᱟᱫᱚ ᱚᱠᱟ ᱞᱮᱠᱟᱱ ᱩᱭᱦᱟᱹᱨ ᱪᱤᱱᱛᱟᱹ ᱵᱷᱟᱵᱽᱱᱟ? ᱢᱟᱱᱮ ᱚᱱᱮ ᱡᱮ ᱵᱟᱝ, ᱚᱱᱮ ᱡᱮ ᱢᱤᱫᱴᱮᱱ ᱯᱮᱨᱟᱢᱤᱴᱟᱨ ᱠᱚ ᱯᱷᱤᱠᱥ ᱟᱠᱟᱜᱼᱟ ᱵᱟᱝ, ᱚᱱᱮ ᱚᱱᱟ ᱯᱮᱨᱟᱢᱤᱴᱟᱨ ᱠᱚ ᱟᱹᱰᱤ ᱟᱭᱢᱟ ᱦᱚᱲ ᱠᱚ ᱠᱚᱱᱯᱷᱤᱭᱩᱡᱚᱜ ᱠᱟᱱᱟ ᱥᱮ ᱢᱟᱭᱤᱱᱰ ᱰᱟᱭᱵᱷᱟᱨᱴᱚᱜ ᱠᱟᱱ ᱛᱟᱠᱚᱣᱟ, ᱵᱩᱡᱷᱟᱹᱣ? ᱟᱵᱚ ᱱᱤᱭᱟᱹ ᱞᱟᱦᱟ ᱛᱚ ᱵᱷᱟᱥᱟ ᱵᱚᱱ ᱞᱟᱹᱲᱦᱟᱹᱭᱮᱱᱟ, ᱥᱟᱱᱛᱟᱲᱤ ᱵᱷᱟᱥᱟ ᱵᱚᱱ ᱡᱤᱛᱠᱟᱹᱨ ᱦᱚᱪᱚ ᱠᱮᱫᱟ᱾ ᱚᱠᱟ ᱨᱮᱦᱚᱸ ᱛᱚ ᱟᱹᱫᱤᱵᱟᱹᱥᱤ ᱫᱚ ᱵᱟᱵᱚᱱ ᱧᱩᱢ ᱦᱚᱪᱚ ᱞᱮᱫᱟ᱾ ᱵᱟᱝ, ᱵᱟᱝ, ᱵᱟᱝ᱾ ᱤᱱᱟᱹᱜ ᱫᱷᱟᱹᱨᱤᱡ ᱜᱮ, ᱱᱚᱣᱟ ᱫᱚ ᱟᱹᱵᱤᱱ ᱞᱤᱧ ᱮᱢᱟᱭ ᱠᱟᱱᱟ᱾ ᱟᱹᱫᱤᱵᱟᱹᱥᱤ ᱵᱷᱟᱥᱟ ᱫᱚ ᱥᱤᱠᱨᱤᱛᱤ ᱵᱟᱭ ᱧᱟᱢ ᱟᱠᱟᱫᱟ᱾ ᱟᱹᱫᱤᱵᱟᱹᱥᱤ ᱥᱮ, ᱦᱮᱸ, ᱥᱟᱱᱛᱟᱞᱤ ᱵᱷᱟᱥᱟ ᱥᱤᱠᱨᱤᱛᱤ ᱧᱟᱢ ᱟᱠᱟᱫᱟ, ᱚᱱᱟ ᱜᱮᱛᱚ ᱱᱩᱠᱩ ᱵᱟᱠᱚ ᱵᱩᱡᱽ᱾ ᱥᱟᱹᱨᱤ ᱫᱷᱚᱨᱚᱢ ᱡᱮᱴᱤ ᱵᱚᱱ ᱧᱟᱢᱟ, ᱚᱱᱟ ᱫᱚ ᱟᱹᱫᱤᱵᱟᱹᱥᱤ ᱫᱷᱚᱨᱚᱢ ᱫᱚ ᱵᱟᱭ ᱧᱟᱢᱟ᱾ ᱥᱟᱹᱨᱤ ᱫᱷᱚᱨᱚᱢ, ᱥᱟᱹᱨᱤ ᱫᱷᱚᱨᱚᱢ ᱞᱮᱠᱟ ᱛᱮᱜᱮ, ᱢᱟᱱᱣᱟ ᱫᱷᱚᱨᱚᱢ ᱞᱮᱠᱟ ᱛᱮᱜᱮ ᱥᱤᱠᱨᱤᱛᱤ ᱧᱟᱢᱟ᱾ ᱦᱮᱸ, ᱦᱮᱸ᱾